presents. Everyone, how are you? I am fine. ᱟᱨ ᱪᱮᱫ ᱞᱮᱠᱟ ᱢᱮᱱᱟᱜ ᱯᱮᱭᱟ? ᱢᱚᱴᱟᱢᱩᱴᱤ ᱤᱧ ᱢᱟ ᱱᱟᱦᱟᱜ ᱱᱟᱯᱟᱭ ᱜᱮ ᱦᱤᱱᱟᱹᱧᱟ, ᱟᱨ ᱚᱱᱟ ᱥᱟᱶᱨᱮ ᱟᱞᱮ ᱯᱷᱮᱢᱤᱞᱤ ᱦᱚᱸ ᱱᱟᱯᱟᱭ ᱜᱮ ᱦᱮᱱᱟᱜ ᱞᱮᱭᱟ᱾ ᱟᱨ ᱛᱮᱦᱮᱧ ᱜᱟᱛᱮ ᱠᱚ ᱚᱱᱠᱟ ᱜᱮ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱪᱮᱫ ᱠᱟᱱᱟ ᱚᱱᱟ ᱵᱷᱤᱰᱤᱭᱳ ᱨᱮ ᱟᱹᱜᱩ ᱥᱮᱴᱮᱨ ᱱᱤᱛᱚᱜ, ᱟᱨ ᱟᱸᱡᱚᱢ ᱞᱮᱠᱷᱟᱱ ᱯᱮ ᱟᱹᱰᱤ ᱦᱟᱦᱟᱲᱟ ᱯᱮ ᱵᱩᱡᱷᱟᱹᱣ ᱜᱚᱫᱟ, ᱟᱨ ᱵᱟᱠᱷᱟᱱ ᱟᱹᱰᱤ ᱨᱟᱹᱥᱠᱟᱹ ᱯᱮ ᱵᱩᱡᱷᱟᱹᱣᱟ᱾ ᱟᱨ ᱟᱹᱰᱤ ᱠᱩᱥᱤ ᱨᱟᱹᱥᱠᱟᱹ ᱵᱷᱤᱰᱤᱭᱳ ᱥᱮᱴᱮᱨᱚᱜ ᱠᱟᱱᱟ ᱛᱟᱵᱚ ᱛᱮᱦᱮᱧ, ᱡᱟᱦᱟᱸ ᱪᱮ ᱱᱚᱣᱟ ᱵᱚᱦᱚᱲᱫᱟ ᱵᱞᱚᱠ ᱨᱮ ᱚᱱᱠᱟᱱ ᱧᱩᱛᱩᱢᱟᱱ ᱟᱹᱛᱩ ᱟᱸᱡᱚᱢ ᱟᱠᱟᱫ ᱜᱮᱭᱟ ᱯᱮ ᱛᱟᱵᱚ, ᱟᱹᱰᱤ ᱧᱩᱛᱩᱢᱟᱱ ᱟᱹᱛᱩ ᱠᱟᱱᱟ, ᱡᱟᱦᱟᱸ ᱪᱮ ᱱᱟᱦᱟᱜ ᱯᱟᱛᱟ ᱯᱟᱲᱥᱟ ᱯᱮ ᱟᱸᱡᱚᱢ ᱟᱠᱟᱫ ᱜᱮᱭᱟ, ᱢᱟᱨᱟᱝ ᱯᱟᱲᱥᱟ ᱢᱮᱱᱫᱚ ᱵᱚᱲ ᱯᱟᱲᱥᱟ, ᱟᱨ ᱚᱱᱟ ᱟᱹᱛᱩ ᱜᱮ ᱱᱟᱦᱟᱜ ᱵᱚ ᱥᱮᱴᱮᱨᱚᱜ ᱠᱟᱱᱟ᱾ ᱟᱨ ᱛᱮᱦᱮᱧ ᱫᱚ ᱞᱟᱜᱽᱬᱮ ᱮᱱᱮᱡ ᱢᱮᱱᱟᱜᱼᱟ ᱛᱟᱵᱚ, ᱟᱹᱰᱤ ᱨᱟᱹᱥᱠᱟᱹ, ᱟᱹᱰᱤ ᱡᱟᱠ ᱡᱚᱢᱚᱠ ᱦᱩᱭᱩᱜᱼᱟ᱾ ᱛᱚ ᱱᱤᱛᱚᱜ ᱱᱟᱦᱟᱜ ᱱᱚᱜᱼᱚᱭ ᱟᱹᱭᱩᱵ ᱩᱛᱟᱹᱨᱚᱜ ᱠᱟᱱᱟ, ᱯᱟᱛᱟ ᱯᱟᱲᱥᱟ ᱜᱚᱰᱟ ᱜᱮ ᱱᱟᱦᱟᱜ ᱵᱚ ᱥᱮᱴᱮᱨᱚᱜ ᱠᱟᱱᱟ᱾ ᱛᱚ ᱛᱤᱱᱟᱹᱜ ᱥᱟᱸᱜᱮ ᱱᱟᱦᱟᱜ ᱮᱱᱮᱡ ᱠᱚᱠᱚ ᱥᱟᱵ ᱟᱠᱟᱱᱟ ᱠᱩᱲᱤ ᱠᱚ ᱛᱟᱵᱚ ᱟᱨ ᱠᱚᱲᱟ ᱠᱚ ᱛᱤᱱᱟᱹᱜ ᱥᱟᱸᱜᱮ ᱠᱚ ᱦᱮᱡ ᱥᱮᱴᱮᱨ ᱟᱠᱟᱱᱟ, ᱛᱚ ᱚᱸᱰᱮ ᱜᱮ ᱱᱟᱦᱟᱜ ᱵᱚ ᱥᱮᱴᱮᱨᱚᱜ ᱠᱟᱱᱟ᱾ ᱟᱨ ᱛᱟᱺᱜᱤ ᱛᱟᱲᱟᱜ ᱨᱮ ᱛᱟᱦᱮᱸ ᱠᱚᱜ ᱢᱟ᱾ ᱟᱨ ᱦᱚᱸ ᱜᱟᱛᱮ ᱠᱚ ᱡᱟᱦᱟᱸᱭ ᱠᱚ ᱱᱟᱦᱟᱜ ᱪᱮᱱᱮᱞ ᱨᱮᱵᱚᱱ ᱱᱟᱣᱟ ᱜᱮᱭᱟ, like, comment, share and subscribe ᱢᱚᱴᱷᱮ ᱟᱞᱚ ᱯᱮ ᱦᱤᱲᱤᱧᱟ, ᱥᱟᱶᱛᱮ ᱵᱮᱞ ᱟᱭᱠᱚᱱ ᱯᱨᱮᱥ ᱟᱞᱚ ᱯᱮ ᱦᱤᱲᱤᱧᱟ᱾ ᱱᱚᱝᱠᱟ ᱜᱮ ᱱᱟᱦᱟᱜ ᱡᱚᱲᱟᱣ ᱨᱮ ᱛᱟᱵᱚ ᱛᱟᱦᱮᱸ ᱠᱚᱜ ᱯᱮ, ᱦᱮᱸ ᱪᱮ? ᱟᱨ ᱟᱯᱮ ᱠᱚ ᱨᱟᱹᱥᱠᱟᱹ ᱦᱚᱪᱚ ᱞᱟᱹᱜᱤᱫ ᱛᱮ ᱟᱨᱦᱚᱸ ᱦᱤᱡᱩᱜ ᱠᱟᱱ ᱫᱤᱱ ᱨᱮ ᱱᱟᱯᱟᱭ ᱱᱟᱯᱟᱭ ᱵᱞᱚᱜ ᱟᱹᱜᱩ ᱛᱮᱞᱤᱧ ᱦᱤᱡᱩᱜᱼᱟ᱾ ᱛᱚ ᱴᱷᱤᱠ ᱜᱮᱭᱟ, ᱛᱮᱦᱮᱧ ᱫᱚ ᱱᱟᱦᱟᱜ ᱤᱱᱠᱟᱹ ᱜᱮ, ᱱᱚᱣᱟ ᱵᱷᱤᱰᱤᱭᱳ ᱡᱟᱹᱥᱛᱤ ᱵᱟᱹᱞᱤᱧ ᱡᱤᱞᱤᱧᱟ᱾ ᱛᱚ ᱱᱤᱛᱚᱜ ᱞᱤᱧ ᱪᱟᱞᱟᱣ ᱩᱛᱟᱹᱨᱚᱜ ᱠᱟᱱᱟ ᱛᱟᱵᱚ ᱯᱟᱛᱟ ᱯᱟᱲᱥᱟ ᱜᱚᱰᱟ ᱨᱮ, ᱜᱚᱰᱟ ᱨᱮᱜᱮ ᱵᱚᱱ ᱧᱟᱯᱟᱢ ᱠᱟᱱᱟ ᱱᱟᱦᱟᱜ, ᱦᱮᱸ ᱪᱮ? ᱛᱤᱱᱟᱹᱜ ᱥᱟᱸᱜᱮ ᱠᱚ ᱵᱷᱤᱲ ᱠᱟᱱᱟ, ᱛᱚ ᱡᱟᱹᱥᱛᱤ ᱵᱟᱝ ᱵᱤᱞᱚᱢ ᱠᱟᱛᱮ ᱫᱮᱞᱟ, let's go. ᱱᱚᱰᱮ ᱜᱟᱛᱮ ᱠᱚ, ᱟᱨ ᱯᱷᱟᱭᱱᱟᱞᱤ ᱱᱟᱦᱟᱜ ᱯᱟᱛᱟ ᱯᱟᱲᱥᱟ ᱴᱟᱺᱰᱤ ᱵᱚ ᱥᱮᱴᱮᱨ ᱟᱠᱟᱱᱟ᱾ ᱟᱨ ᱮᱱᱮᱡ ᱫᱚ ᱟᱹᱰᱤ ᱡᱟᱠ ᱡᱚᱢᱚᱠ ᱠᱚ ᱮᱱᱮᱡ ᱠᱟᱱᱟ, ᱟᱹᱰᱤ ᱥᱟᱸᱜᱮ ᱠᱩᱲᱤ ᱠᱚᱠᱚ ᱥᱟᱵ ᱟᱠᱟᱱᱟ ᱛᱟᱵᱚ, ᱟᱹᱰᱤ ᱫᱩᱭᱞᱟᱹ ᱯᱟᱭᱞᱟ ᱠᱚᱲᱟ ᱠᱩᱲᱤ ᱠᱚ ᱮᱱᱮᱡ ᱠᱟᱱᱟ᱾ ᱟᱨ ᱱᱚᱣᱟ ᱜᱚᱰᱟ ᱨᱮᱭᱟᱜ ᱜᱷᱟᱥ ᱠᱚ ᱛᱟᱵᱚ ᱞᱮᱵᱮᱫ ᱞᱟᱯᱟ ᱞᱩᱸᱰᱟᱹ ᱪᱟᱵᱟ ᱟᱠᱟᱱᱟ, ᱴᱷᱤᱠ ᱜᱮᱭᱟ᱾ ᱟᱨ ᱛᱮᱦᱮᱧ ᱫᱚ ᱢᱩᱪᱟᱹᱫ ᱯᱟᱛᱟ ᱠᱟᱱᱟ, ᱟᱨ ᱛᱮᱦᱮᱧ ᱫᱚ ᱡᱟᱛᱨᱟ ᱦᱚᱸ ᱱᱟᱦᱟᱜ ᱢᱮᱱᱟᱜ ᱛᱟᱵᱚ, ᱴᱷᱤᱠ ᱜᱮᱭᱟ᱾ ᱟᱨ ᱟᱹᱰᱤ ᱱᱟᱯᱟᱭ ᱡᱟᱛᱨᱟ ᱢᱮᱱᱟᱜᱼᱟ᱾ ᱟᱨ ᱦᱤᱡᱩᱜ ᱢᱟ ᱡᱟᱛᱨᱟ ᱧᱮᱧᱮᱞ ᱠᱚ, ᱟᱨ ᱡᱟᱦᱟᱸᱭ ᱜᱟᱛᱮ ᱠᱚ ᱱᱟᱦᱟᱜ ᱵᱟᱵᱚ ᱥᱮᱴᱮᱨ ᱟᱠᱟᱱᱟ ᱫᱤᱱ ᱠᱟᱞᱚᱢ, ᱱᱤᱭᱟᱹ ᱫᱷᱟᱣ ᱯᱟᱛᱟ ᱮᱱᱮᱡ ᱨᱮ ᱮᱱᱡᱚᱭ ᱦᱟᱛᱟᱣ ᱢᱟ ᱛᱟᱵᱚ᱾ ᱟᱨ ᱡᱟᱦᱟᱸ ᱛᱤᱱᱟᱹᱜ ᱵᱟᱡᱟᱨ ᱠᱚ ᱱᱟᱦᱟᱜ ᱦᱮᱱᱟᱜ ᱯᱮᱭᱟ, ᱟᱯᱮ ᱦᱚᱸ ᱱᱚᱣᱟ ᱵᱷᱤᱰᱤᱭᱳ ᱢᱟᱫᱽᱫᱷᱚᱢ ᱛᱮ ᱮᱱᱡᱚᱭ ᱦᱟᱛᱟᱣ ᱯᱮ᱾ ᱟᱨ ᱟᱹᱰᱤ ᱫᱩᱭᱞᱟᱹ ᱯᱟᱭᱞᱟ ᱯᱟᱛᱟ ᱮᱱᱮᱡ ᱫᱚ ᱪᱟᱹᱞᱩ ᱟᱠᱟᱱᱟ᱾ ᱟᱨ ᱱᱤᱛᱚᱜ ᱱᱟᱦᱟᱜ ᱵᱚ ᱥᱮᱴᱮᱨ ᱟᱠᱟᱱᱟ, ᱱᱚᱰᱮ ᱜᱮᱵᱚ ᱧᱮᱞ ᱧᱚᱜ ᱠᱚᱣᱟ ᱛᱤᱱᱟᱹᱜ ᱥᱟᱸᱜᱮ ᱠᱚ ᱮᱱᱮᱡ ᱠᱟᱱᱟ, ᱪᱮᱫ ᱞᱮᱠᱟ ᱯᱟᱛᱟ ᱠᱚ᱾ ᱛᱚ ᱛᱟᱺᱜᱤ ᱛᱟᱲᱟᱜ ᱨᱮ ᱛᱟᱦᱮᱸ ᱠᱚᱜ ᱢᱟ᱾ ᱫᱮᱞᱟ, let's go. ᱠᱚ, ᱚᱱᱠᱟᱜᱮ ᱯᱷᱟᱭᱱᱟᱞᱤ ᱟᱨᱦᱚᱸ ᱜᱚᱲᱟ ᱛᱟᱞᱟ ᱨᱮ ᱱᱟᱦᱟᱜ ᱵᱚᱱ ᱧᱟᱯᱟᱢ ᱟᱠᱟᱱᱟ, ᱡᱟᱦᱟᱸ ᱪᱮ ᱫᱤᱞ ᱠᱤ ᱫᱷᱟᱲᱠᱟᱱ, ᱡᱚᱛᱚ ᱦᱚᱲᱤᱡ ᱢᱟᱱᱮ ᱧᱩᱛᱩᱢᱟᱱ ᱥᱤᱝᱜᱟᱨ ᱛᱟᱵᱚ, ᱡᱚᱛᱚ ᱦᱚᱲᱟᱜ ᱫᱤᱞ ᱨᱮ ᱢᱮᱱᱟᱭᱟ, ᱡᱟᱦᱟᱸᱭ ᱪᱮ ᱱᱟᱦᱟᱜ ᱦᱩᱞᱟᱹ ᱪᱟᱢᱠᱟ ᱟᱠᱟᱫ ᱛᱟᱵᱚ, ᱴᱷᱤᱠ ᱜᱮᱭᱟ᱾ ᱟᱨ ᱥᱟᱱᱟᱢ ᱠᱚᱯᱮ ᱵᱟᱲᱟᱭᱟ, ᱢᱮᱱᱠᱷᱟᱱ ᱱᱚᱰᱮ ᱡᱟᱛᱨᱟ ᱥᱮᱨᱮᱧ ᱦᱩᱭ ᱠᱚᱜ, ᱟᱨ ᱵᱟᱝ ᱟᱞᱵᱚᱢ ᱥᱮᱨᱮᱧ ᱦᱩᱭ ᱠᱚᱜ, ᱟᱨ ᱵᱟᱝ ᱮᱱᱴᱟᱨᱴᱮᱱᱢᱮᱱᱴ ᱥᱮᱨᱮᱧ, ᱥᱟᱱᱛᱟᱞᱤ ᱠᱟᱞᱪᱟᱨᱟᱞ ᱯᱨᱳᱜᱨᱟᱢ ᱨᱮ ᱡᱟᱦᱟᱸ ᱛᱤᱱᱟᱹᱜ ᱴᱨᱟᱰᱤᱥᱚᱱᱟᱞ ᱥᱮᱨᱮᱧ ᱜᱮ ᱛᱟᱵᱚ, ᱟᱨ ᱚᱱᱟ ᱥᱟᱶ ᱥᱟᱶᱛᱮ ᱡᱟᱦᱟᱸ ᱛᱤᱱᱟᱹᱜ ᱱᱟᱦᱟᱜ ᱢᱮᱞᱳᱰᱤ ᱡᱚᱜᱚᱛ ᱨᱮ ᱱᱟᱦᱟᱜ ᱡᱟᱦᱟᱸ ᱛᱤᱱᱟᱹᱜ ᱦᱩᱞᱟᱹ ᱪᱟᱢᱠᱟ ᱟᱠᱟᱫ ᱥᱴᱮᱡᱽ ᱠᱚ, ᱢᱟᱱᱮ ᱛᱩᱞ ᱟᱠᱟᱫ, ᱫᱚᱦᱚ ᱟᱠᱟᱫ ᱛᱟᱵᱚ, ᱞᱚᱞᱚ ᱞᱚᱞᱚ ᱥᱴᱮᱡᱽ ᱨᱮ ᱛᱟᱵᱚᱭ ᱟᱬᱜᱚ ᱥᱮᱴᱮᱨ ᱟᱠᱟᱱᱟ᱾ ᱩᱱᱤ ᱥᱟᱶ ᱞᱤᱧ ᱧᱟᱯᱟᱢ ᱟᱠᱟᱱᱟ ᱛᱮᱦᱮᱧ, ᱢᱤᱥᱴᱟᱨ ᱰᱤ ᱥᱟᱨ ᱥᱚᱨᱮᱱ ᱟᱨ ᱢᱮᱱᱫᱚ ᱫᱷᱚᱱᱮᱥᱚᱨ ᱥᱚᱨᱮᱱ, ᱟᱨ ᱟᱹᱰᱤ ᱥᱮᱫᱟᱭ ᱠᱷᱚᱱ ᱡᱚᱴᱟᱣ ᱟᱹᱞᱤᱧᱟᱜ ᱫᱚ ᱛᱟᱵᱚ, ᱴᱷᱤᱠ ᱜᱮᱭᱟ᱾ ᱟᱨ ᱛᱮᱦᱮᱧ ᱞᱤᱧ ᱧᱟᱯᱟᱢ ᱟᱠᱟᱱᱟ, ᱢᱤᱫ ᱵᱟᱨ ᱯᱮ ᱯᱚᱫ ᱵᱚ ᱠᱟᱛᱷᱟ ᱧᱚᱜᱚᱜᱼᱟ᱾ ᱟᱨ ᱵᱚᱭᱦᱟ, ᱡᱚᱦᱟᱨ ᱜᱮ᱾ ᱡᱚᱦᱟᱨ ᱜᱮ, ᱟᱹᱵᱤᱱ ᱦᱚᱸ᱾ ᱟᱨ ᱪᱮᱫ ᱞᱮᱠᱟ ᱢᱮᱱᱟᱢᱟ ᱛᱟᱞᱟᱝ? ᱱᱟᱯᱟᱭ ᱜᱮ᱾ ᱱᱟᱯᱟᱭ ᱜᱮ᱾ ᱟᱨ ᱢᱟᱥᱮ ᱱᱚᱰᱮ ᱫᱤᱥᱚᱢ ᱦᱚᱲ ᱠᱚ ᱞᱟᱹᱭ ᱧᱚᱜ ᱟᱠᱚ ᱢᱮ, ᱪᱮᱫ ᱞᱮᱠᱟ ᱯᱟᱛᱟ ᱛᱮᱦᱮᱧᱟᱜ ᱢᱩᱪᱟᱹᱫ ᱯᱟᱛᱟ ᱟᱨ ᱱᱤᱭᱟᱹ 2026 ᱨᱮᱭᱟᱜ ᱞᱟᱥᱴ ᱴᱨᱮᱱᱰᱤᱝ ᱯᱟᱛᱟ ᱪᱮᱫ ᱞᱮᱠᱟ ᱦᱩᱭ ᱟᱠᱟᱱᱟ? ᱛᱚ ᱥᱟᱱᱟᱢ ᱠᱚ ᱡᱚᱦᱟᱨ, ᱤᱧ ᱜᱮ ᱰᱤ ᱥᱟᱨ᱾ ᱟᱨ ᱟᱹᱰᱤ ᱱᱟᱯᱟᱭ ᱵᱩᱡᱷᱟᱹᱜ ᱠᱟᱱᱟ, ᱦᱮᱸ ᱪᱮ? ᱟᱨ ᱟᱹᱞᱤᱧ ᱱᱟᱦᱟᱜ ᱱᱩᱠᱤᱱ ᱦᱤᱛᱚᱢ ᱵᱚᱭᱦᱟ ᱥᱟᱞᱟᱜ ᱫᱚ ᱟᱹᱰᱤ ᱢᱟᱨᱮ ᱪᱤᱱᱦᱟᱹᱯ ᱜᱮ᱾ ᱟᱫᱚ ᱡᱚᱛᱚ ᱦᱚᱲ ᱜᱮ ᱢᱟᱱᱮ ᱦᱟᱱᱛᱮ ᱱᱟᱛᱮ ᱠᱟᱹᱢᱤ ᱨᱮᱵᱚᱱ ᱛᱟᱦᱮᱱᱟ ᱪᱮ, ᱮᱱᱠᱷᱟᱱ ᱵᱮᱥ ᱛᱮ ᱧᱟᱯᱟᱢ ᱵᱟᱭ ᱦᱩᱭᱩᱜ ᱠᱟᱱ ᱜᱮᱭᱟ᱾ ᱟᱫᱚ ᱡᱟᱦᱟᱸ ᱛᱮᱦᱮᱧ ᱧᱟᱯᱟᱢ ᱠᱟᱛᱮ ᱟᱹᱰᱤ ᱨᱟᱹᱥᱠᱟᱹ ᱵᱩᱡᱷᱟᱹᱣ ᱠᱟᱱᱟ᱾ ᱟᱨ ᱚᱱᱠᱟ ᱫᱚ ᱱᱟᱦᱟᱜ ᱟᱹᱞᱤᱧ ᱦᱚᱸ ᱱᱟᱦᱟᱜ ᱡᱟᱹᱥᱛᱤ ᱥᱟᱺᱜᱤᱧ ᱨᱮᱱ ᱫᱚᱞᱤᱧ ᱵᱟᱝ ᱠᱟᱱᱟ᱾ ᱱᱚᱰᱮ ᱯᱟᱲᱥᱟ ᱢᱟᱱᱮ ᱟᱞᱮᱭᱟᱜ ᱫᱚ ᱱᱟᱦᱟᱜ ᱯᱟᱲᱥᱟ ᱯᱤᱲ ᱜᱮ, ᱟᱨ ᱟᱞᱮᱭᱟᱜ ᱯᱚᱧᱪᱟᱭᱮᱛ ᱫᱚ ᱱᱟᱦᱟᱜ ᱯᱟᱲᱥᱟ ᱜᱮ, ᱟᱨ ᱟᱞᱮ ᱟᱹᱛᱩ ᱫᱚ ᱱᱟᱦᱟᱜ ᱦᱩᱭᱩᱜ ᱠᱟᱱᱟ ᱯᱟᱹᱴᱷᱩᱣᱟᱹ, ᱯᱟᱞᱮᱱ ᱯᱮ ᱵᱟᱰᱟᱭ ᱜᱮᱭᱟ᱾ ᱟᱫᱚ ᱮᱱ ᱨᱮᱦᱚᱸ ᱡᱮᱦᱮᱛᱩ ᱢᱟᱱᱮ ᱱᱚᱰᱮᱱ ᱦᱚᱲ ᱠᱚᱣᱟᱜ ᱱᱩᱱᱟᱹᱜ ᱟᱵᱚ ᱪᱮᱛᱟᱱ ᱨᱮ ᱫᱩᱞᱟᱹᱲ ᱢᱮᱱᱟᱜᱼᱟ, ᱚᱱᱟ ᱠᱷᱟᱹᱛᱤᱨ ᱟᱵᱚ ᱴᱷᱮᱱ ᱠᱷᱩᱫ ᱛᱮᱫ ᱛᱮ ᱪᱟᱞᱟᱣ ᱠᱟᱛᱮᱱ ᱠᱟᱨᱰ ᱮᱢ ᱠᱟᱛᱮᱱ ᱠᱚ ᱦᱚᱦᱚᱣᱟᱫ ᱵᱚᱱᱟ ᱢᱮᱱᱛᱮ ᱱᱚᱰᱮ ᱵᱚᱱ ᱥᱮᱴᱮᱨ ᱮᱱᱟ, ᱟᱨ ᱮᱥᱮ ᱛᱮ ᱦᱩᱱᱟᱹᱝ ᱵᱚᱱ ᱥᱮᱴᱮᱨᱚᱜ ᱜᱮᱭᱟ᱾ ᱟᱫᱚ ᱪᱚᱞᱚ, ᱟᱹᱰᱤ ᱟᱹᱰᱤ ᱱᱚᱰᱮ ᱨᱮᱱ ᱠᱚᱢᱤᱴᱤ ᱠᱚ ᱟᱹᱰᱤ ᱟᱹᱰᱤ ᱥᱟᱨᱦᱟᱣ ᱤᱧ ᱪᱟᱞ ᱟᱠᱚᱣᱟ᱾ ᱟᱨ ᱱᱚᱜᱼᱚ ᱱᱚᱝᱠᱟ ᱡᱟᱦᱟᱸ ᱛᱤᱱᱟᱹᱜ ᱜᱮ ᱛᱟᱵᱚᱱ ᱟᱞᱮᱭᱟᱜ ᱥᱮᱨᱮᱧ ᱠᱚ ᱦᱤᱡᱩᱜ ᱠᱟᱱᱟ, ᱟᱯᱮ ᱠᱚᱯᱮ ᱟᱸᱡᱚᱢᱮᱫᱼᱟ ᱯᱮ, ᱨᱟᱹᱥᱠᱟᱹᱜ ᱠᱟᱱᱟ ᱯᱮ, ᱟᱨ ᱱᱚᱝᱠᱟ ᱟᱞᱮ ᱜᱚᱲᱚ ᱥᱚᱯᱚᱦᱚᱫ ᱯᱮ ᱮᱢ ᱟᱠᱟᱫ ᱞᱮᱭᱟ, ᱚᱱᱟ ᱞᱟᱹᱜᱤᱫ ᱛᱮ ᱟᱯᱮ ᱦᱚᱸ ᱟᱹᱰᱤ ᱟᱹᱰᱤ ᱥᱟᱨᱦᱟᱣ᱾ ᱟᱨ ᱟᱯᱮ ᱪᱮᱛᱟᱱ ᱨᱮ ᱱᱤᱱᱟᱹᱜ ᱟᱨᱫᱟᱥ ᱛᱟᱦᱮᱱ ᱠᱟᱱᱟ, ᱱᱩᱠᱤᱱ ᱦᱤᱛᱚᱢ ᱵᱚᱭᱦᱟ ᱛᱟᱹᱠᱤᱱᱟᱜ ᱪᱮᱫ ᱨᱟᱡᱟ ᱵᱮᱴᱟ? ᱨᱟᱡᱟ ᱦᱮᱢᱵᱨᱚᱢ ᱵᱞᱚᱜ᱾ ᱨᱟᱡᱟ ᱦᱮᱢᱵᱨᱚᱢ ᱵᱞᱚᱜ ᱱᱚᱣᱟ ᱥᱟᱵᱥᱠᱨᱟᱭᱤᱵ ᱠᱟᱜ ᱢᱟ, ᱚᱱᱟ ᱥᱟᱶᱛᱮ ᱟᱹᱞᱤᱧᱟᱜ ᱪᱮᱱᱮᱞ ᱦᱚᱸ ᱢᱮᱱᱟᱜ ᱜᱮᱭᱟ, ᱚᱱᱟ ᱦᱚᱸ ᱥᱟᱵᱥᱠᱨᱟᱭᱤᱵ ᱠᱟᱜ ᱯᱮ᱾ ᱟᱨ ᱯᱷᱤᱭᱩᱪᱟᱨ ᱨᱮ ᱟᱯᱮ ᱞᱟᱹᱜᱤᱫ ᱛᱮ ᱱᱟᱣᱟ ᱱᱟᱣᱟ ᱯᱨᱚᱡᱮᱠᱴ ᱞᱮ ᱟᱹᱜᱩᱭᱟ ᱟᱨ ᱟᱯᱮ ᱞᱮ ᱨᱟᱹᱥᱠᱟᱹ ᱦᱚᱪᱚ ᱯᱮᱭᱟ᱾ ᱢᱟ ᱛᱚᱵᱮ ᱡᱚᱦᱟᱨ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱡᱟᱦᱳ, ᱰᱤ ᱥᱟᱨ ᱵᱚᱭᱦᱟ ᱛᱟᱹᱠᱤᱱ ᱟᱹᱰᱤ ᱱᱟᱯᱟᱭ ᱠᱟᱛᱷᱟ ᱠᱤᱱ ᱞᱟᱹᱭ ᱦᱚᱪᱚ ᱠᱮᱫᱟ, ᱟᱹᱰᱤ ᱜᱟᱵᱮᱭᱟᱱ ᱠᱟᱛᱷᱟ᱾ ᱟᱨ ᱡᱟᱦᱳ, ᱴᱷᱤᱠ ᱜᱮᱭᱟ ᱛᱚᱵᱮ, ᱦᱮᱸ ᱪᱮ? ᱟᱨ ᱛᱮᱦᱮᱧᱟᱜ ᱡᱟᱹᱥᱛᱤ ᱵᱟᱹᱞᱤᱧ ᱨᱚᱯᱚᱲ ᱠᱟᱱᱟ, ᱟᱨᱦᱚᱸ ᱟᱭᱢᱟ ᱦᱚᱲ ᱥᱟᱶ ᱥᱟᱞᱟᱜ ᱨᱚᱯᱚᱲ ᱢᱮᱱᱟᱜᱼᱟ ᱠᱟᱹᱡ᱾ ᱛᱚ ᱛᱮᱦᱮᱧ ᱦᱟᱸᱜ ᱥᱯᱮᱥᱟᱞ ᱜᱮᱥᱴ ᱞᱮᱠᱟ ᱛᱮᱦᱚᱸ ᱢᱮᱱᱟᱜ ᱠᱤᱱᱟ, ᱟᱨ ᱯᱟᱲᱥᱟ ᱯᱤᱲ ᱜᱮ, ᱟᱹᱞᱤᱧ ᱦᱚᱸ ᱯᱟᱲᱥᱟ ᱯᱤᱲ ᱜᱮ ᱛᱟᱵᱚ, ᱴᱷᱤᱠ ᱜᱮᱭᱟ᱾ ᱛᱚ ᱦᱤᱡᱩᱜ ᱠᱟᱱ ᱫᱤᱱ ᱨᱮ ᱡᱟᱦᱟᱸ ᱛᱤᱱᱟᱹᱜ ᱱᱟᱣᱟ ᱱᱟᱣᱟ ᱥᱮᱨᱮᱧ ᱠᱚ ᱯᱨᱚᱰᱟᱠᱥᱚᱱᱚᱜᱼᱟ, ᱧᱮᱞ ᱢᱟ ᱛᱟᱵᱚ᱾ ᱟᱨ ᱡᱟᱦᱟᱸ ᱛᱤᱱᱟᱹᱜ ᱟᱹᱠᱤᱱᱟᱜ ᱪᱮᱱᱮᱞ ᱦᱚᱸ ᱯᱮ ᱱᱟᱣᱟ ᱜᱮᱭᱟ, ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱢᱚᱴᱷᱮ ᱟᱞᱚ ᱯᱮ, ᱥᱟᱶᱛᱮ ᱵᱮᱞ ᱟᱭᱠᱚᱱ ᱯᱨᱮᱥ ᱟᱞᱚ ᱯᱮ ᱦᱤᱲᱤᱧᱟ ᱛᱟᱵᱚ᱾ ᱢᱟᱲᱟᱝ ᱵᱷᱤᱡᱤᱴ ᱧᱚᱜ ᱠᱟᱜ ᱢᱟ ᱪᱮᱱᱮᱞ ᱠᱚ, ᱟᱨᱦᱚᱸ ᱦᱤᱡᱩᱜ ᱠᱟᱱ ᱫᱤᱱ ᱨᱮ ᱟᱨᱦᱚᱸ ᱱᱚᱣᱟ ᱠᱷᱚᱱ ᱱᱟᱯᱟᱭ ᱱᱟᱯᱟᱭ ᱥᱮᱨᱮᱧ ᱠᱤᱱ ᱟᱹᱜᱩᱭᱟ ᱛᱟᱵᱚ, ᱞᱚᱞᱚ ᱞᱚᱞᱚ ᱥᱮᱨᱮᱧ ᱠᱤᱱ ᱟᱹᱜᱩᱭᱟ, ᱴᱷᱤᱠ ᱜᱮᱭᱟ᱾ ᱛᱚ ᱴᱷᱤᱠ ᱜᱮᱭᱟ, ᱛᱮᱦᱮᱧ ᱫᱚ ᱤᱱᱠᱟᱹ ᱫᱷᱟᱨᱟ ᱜᱮ ᱢᱟ, ᱦᱮᱸ ᱪᱮ ᱵᱚᱭᱦᱟ? ᱴᱷᱤᱠ ᱜᱮᱭᱟ, ᱟᱹᱰᱤ ᱟᱹᱰᱤ ᱥᱟᱨᱦᱟᱣ, ᱡᱚᱦᱟᱨ ᱜᱮ᱾ ᱟᱹᱰᱤ ᱫᱤᱱ ᱯᱚᱨᱮ᱾ ᱟᱨ ᱦᱚᱸ ᱠᱟᱛᱷᱟ ᱠᱚ ᱚᱱᱠᱟ ᱜᱮ ᱱᱟᱦᱟᱜ ᱟᱨᱦᱚᱸ ᱱᱚᱰᱮ ᱵᱤᱴᱤ ᱛᱟᱠᱚ ᱥᱟᱶ ᱵᱚᱱ ᱧᱟᱯᱟᱢ ᱟᱠᱟᱱᱟ, ᱢᱮᱱᱫᱚ ᱛᱮᱦᱮᱧᱟᱜ ᱯᱟᱲᱥᱟ ᱯᱟᱛᱟ ᱴᱟᱺᱰᱤ ᱨᱮ᱾ ᱟᱨ ᱪᱮᱫ ᱞᱮᱠᱟ ᱯᱟᱲᱥᱟ ᱯᱟᱛᱟ ᱴᱟᱺᱰᱤ ᱨᱮ ᱪᱮᱫ ᱞᱮᱠᱟ ᱨᱟᱹᱥᱠᱟᱹ ᱨᱚᱢᱚᱡᱽ ᱠᱚ ᱵᱩᱡᱷᱟᱹᱣ ᱠᱮᱜᱼᱟ, ᱚᱱᱟ ᱜᱮ ᱱᱟᱥᱮᱱᱟᱜ ᱵᱚ ᱠᱩᱞᱤ ᱥᱟᱰᱮ ᱧᱚᱜ ᱠᱚᱣᱟ ᱠᱟᱹᱡ᱾ ᱵᱤᱴᱤ, ᱯᱩᱭᱞᱩ ᱛᱮ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ ᱫᱟᱹᱭ᱾ ᱡᱚᱦᱟᱨ ᱜᱮ᱾ ᱟᱨ ᱪᱮᱫ ᱞᱮᱠᱟ ᱢᱮᱱᱟᱜ ᱵᱤᱱᱟ? ᱵᱮᱥ ᱜᱮ᱾ ᱱᱟᱯᱟᱭ ᱜᱮᱛᱚ? ᱦᱚᱸ᱾ ᱟᱨ ᱚᱠᱟ ᱠᱷᱚᱱ ᱵᱤᱱ ᱥᱚᱦᱚᱨ ᱥᱮᱴᱮᱨ ᱟᱠᱟᱱᱟ? ᱵᱩᱨᱩ ᱯᱟᱲᱥᱟ᱾ ᱵᱩᱨᱩ ᱯᱟᱲᱥᱟ ᱠᱷᱚᱱ, ᱟᱹᱰᱤ ᱟᱹᱰᱤ ᱥᱟᱨᱦᱟᱣ᱾ ᱟᱹᱵᱤᱱ ᱫᱚ? ᱵᱩᱨᱩ ᱯᱟᱲᱥᱟ᱾ ᱟᱹᱰᱤ ᱟᱹᱰᱤ ᱥᱟᱨᱦᱟᱣ᱾ ᱟᱨ ᱛᱮᱦᱮᱧᱟᱜ ᱵᱩᱨᱩ ᱯᱟᱲᱥᱟ ᱠᱷᱚᱱ ᱢᱮᱱᱫᱚ ᱱᱚᱰᱮ ᱠᱷᱚᱱ 2 ᱠᱤᱞᱳᱢᱤᱴᱟᱨ ᱜᱟᱱ ᱜᱮ ᱥᱟᱺᱜᱤᱧᱟ, ᱡᱟᱹᱥᱛᱤ ᱫᱚ ᱵᱟᱭ ᱥᱟᱺᱜᱤᱧᱟ ᱛᱟᱵᱚ, ᱴᱷᱤᱠ ᱜᱮᱭᱟ᱾ ᱟᱨ ᱚᱱᱟ ᱦᱚᱸ ᱯᱟᱲᱥᱟ ᱯᱤᱲ ᱨᱮᱜᱮ ᱯᱟᱲᱟᱜ ᱠᱟᱱᱟ᱾ ᱟᱨ ᱫᱤᱱ ᱠᱟᱞᱚᱢ ᱠᱷᱚᱱ ᱱᱤᱭᱟᱹ ᱫᱷᱟᱣ ᱵᱷᱤᱲ ᱵᱩᱡᱷᱟᱹᱜ ᱠᱟᱱᱟ ᱪᱮ ᱢᱟᱲᱟᱝ ᱥᱮᱨᱢᱟ ᱵᱷᱤᱲ ᱛᱟᱦᱮᱸᱭᱟ? ᱵᱟᱹᱞᱤᱧ ᱛᱟᱦᱮᱸ ᱠᱟᱱᱟ ᱢᱟᱲᱟᱝ ᱥᱮᱨᱢᱟ, ᱵᱟᱹᱞᱤᱧ ᱵᱟᱲᱟᱭᱟ᱾ ᱟᱹᱰᱤ ᱫᱩᱠ ᱨᱮᱭᱟᱜ ᱠᱟᱛᱷᱟ ᱛᱟᱵᱚ, ᱦᱮᱸ ᱪᱮ? ᱢᱟᱲᱟᱝ ᱥᱮᱨᱢᱟ ᱫᱚ ᱵᱟᱹᱠᱤᱱ ᱛᱟᱦᱮᱸᱭᱟ, ᱮᱱᱛᱮ ᱨᱮᱦᱚᱸ ᱜᱮ ᱢᱟᱲᱟᱝ ᱥᱮᱨᱢᱟ ᱠᱷᱚᱱ ᱫᱚ ᱱᱤᱭᱟᱹ ᱫᱷᱟᱣ ᱟᱨᱦᱚᱸ ᱠᱷᱟᱥ ᱵᱩᱡᱷᱟᱹᱜ ᱠᱟᱱᱟ᱾ ᱟᱹᱵᱤᱱ ᱵᱟᱹᱵᱤᱱ ᱛᱟᱦᱮᱸ ᱜᱮᱭᱟ? ᱦᱮᱸ? ᱢᱟᱲᱟᱝ ᱥᱮᱨᱢᱟ ᱵᱷᱤᱲ ᱛᱟᱦᱮᱸ ᱪᱮ ᱵᱟᱝ? ᱵᱟᱹᱞᱤᱧ ᱛᱟᱦᱮᱸᱭᱟ ᱟᱹᱞᱤᱧ ᱦᱚᱸ᱾ ᱱᱩᱠᱤᱱ ᱵᱟᱱᱟ ᱦᱚᱲ ᱵᱟᱹᱠᱤᱱ ᱛᱟᱦᱮᱸ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱨ ᱱᱤᱭᱟᱹ ᱫᱷᱟᱣ 2026 ᱨᱮᱭᱟᱜ ᱱᱚᱣᱟ ᱯᱷᱟᱥᱴ ᱱᱚᱰᱮ ᱜᱮ ᱱᱟᱦᱟᱜ ᱯᱟᱛᱟ ᱫᱚ ᱛᱟᱵᱚ᱾ ᱟᱨ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱹᱞᱤᱧ ᱯᱩᱭᱞᱩ ᱫᱷᱟᱣ ᱦᱮᱡ ᱠᱟᱛᱮ ᱟᱹᱰᱤ ᱡᱟᱠ ᱡᱚᱢᱚᱠ, ᱟᱹᱰᱤ ᱨᱟᱹᱥᱠᱟᱹ, ᱠᱩᱲᱤ ᱠᱚᱲᱟ ᱟᱹᱰᱤ ᱜᱟᱫᱮᱞ ᱜᱟᱫᱮᱞ ᱠᱚ ᱦᱮᱡ ᱥᱮᱴᱮᱨ ᱟᱠᱟᱱᱟ ᱥᱟᱺᱜᱤᱧ ᱥᱟᱺᱜᱤᱧ ᱠᱷᱚᱱ᱾ ᱟᱨ ᱱᱚᱰᱮ ᱫᱚ ᱯᱮᱲᱟ ᱦᱮᱱᱟᱜ ᱠᱚᱣᱟ ᱥᱮ ᱰᱟᱭᱨᱮᱠᱴ ᱚᱲᱟᱜ ᱠᱷᱚᱱ ᱯᱮ ᱦᱮᱡ ᱟᱠᱟᱱᱟ? ᱵᱟᱝ, ᱟᱯᱮ ᱚᱲᱟᱜ ᱠᱷᱚᱱ ᱜᱮᱞᱮ ᱦᱮᱡ ᱟᱠᱟᱱᱟ᱾ ᱰᱟᱭᱨᱮᱠᱴ ᱚᱲᱟᱜ ᱠᱷᱚᱱ ᱜᱮ? ᱟᱪᱪᱷᱟ, ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱨ ᱪᱮᱫ ᱠᱚᱵᱤᱱ ᱪᱮᱠᱟᱭᱟ? ᱯᱞᱟᱥ 3, ᱱᱤᱭᱟᱹ ᱫᱷᱚᱨᱚ ᱛᱷᱟᱨᱰ ᱤᱭᱟᱨ᱾ ᱚᱠᱟᱨᱮ? ᱟᱨ ᱨᱟᱭᱨᱚᱝᱯᱩᱨ ᱣᱩᱢᱮᱱᱥ ᱠᱚᱞᱮᱡᱽ᱾ ᱟᱨ ᱟᱹᱵᱤᱱ ᱫᱚ? ᱟᱹᱞᱤᱧ ᱫᱚ ᱚᱲᱟᱜ ᱨᱮᱜᱮ᱾ ᱚᱲᱟᱜ ᱨᱮᱜᱮ ᱛᱟᱵᱚ, ᱴᱷᱤᱠ ᱜᱮᱭᱟ᱾ ᱟᱨ ᱱᱤᱭᱟᱹ ᱫᱷᱟᱣ ᱱᱩᱠᱤᱱᱟᱜ ᱯᱞᱟᱥ 3 ᱯᱷᱟᱭᱱᱟᱞ ᱤᱭᱟᱨ? ᱦᱚᱸ, ᱯᱷᱟᱭᱱᱟᱞ᱾ ᱯᱷᱟᱭᱱᱟᱞ ᱤᱭᱟᱨ, ᱟᱹᱰᱤ ᱟᱹᱰᱤ ᱥᱟᱨᱦᱟᱣ᱾ ᱟᱵᱚᱣᱟᱜ ᱴᱨᱟᱰᱤᱥᱚᱱᱟᱞ ᱠᱟᱞᱪᱟᱨ ᱨᱮᱭᱟᱜ ᱡᱟᱦᱟᱸ ᱛᱤᱱᱟᱹᱜ ᱮᱱᱮᱡ ᱥᱮᱨᱮᱧ ᱢᱮᱱᱟᱜᱼᱟ ᱛᱟᱵᱚ, ᱞᱟᱠ ᱞᱟᱠᱪᱟᱨ ᱢᱮᱱᱟᱜᱼᱟ, ᱚᱱᱟ ᱥᱟᱶ ᱥᱟᱶᱛᱮ ᱥᱴᱟᱰᱤ ᱦᱚᱸ ᱫᱚᱨᱠᱟᱨ ᱜᱮ, ᱦᱚᱸ ᱪᱮ ᱵᱟᱝᱟ? ᱦᱳᱭ᱾ ᱦᱤᱡᱩᱜ ᱠᱟᱱ ᱫᱤᱱ ᱨᱮ ᱡᱚᱵ ᱵᱟᱠᱷᱨᱟ ᱦᱚᱸ ᱠᱟᱹᱡ ᱯᱷᱟᱭᱤᱴ ᱧᱚᱜ ᱫᱚᱨᱠᱟᱨ ᱜᱮ, ᱪᱮᱥᱴᱟ ᱧᱚᱜ ᱫᱚᱨᱠᱟᱨ ᱠᱟᱱ ᱜᱮᱭᱟ᱾ ᱟᱨ ᱛᱤᱱᱟᱹᱜ ᱡᱟᱭᱜᱟ ᱨᱮ ᱚᱱᱠᱟ ᱮᱱᱮᱡ ᱥᱮᱨᱮᱧ ᱨᱮᱵᱤᱱ ᱟᱬᱜᱚ ᱟᱠᱟᱱᱟ? ᱟᱫᱚ ᱵᱟᱝᱟ, ᱚᱱᱠᱟ ᱫᱚ ᱵᱟᱹᱞᱤᱧ ᱮᱱᱮᱡ ᱵᱟᱲᱟ ᱟᱠᱟᱫᱼᱟ᱾ ᱱᱚᱰᱮ ᱯᱷᱟᱥᱴ ᱵᱟᱨ ᱞᱤᱧ ᱟᱬᱜᱚ ᱟᱠᱟᱱᱟ, ᱪᱷᱳᱴᱳ ᱢᱳᱴᱳ ᱠᱚᱨᱮ ᱜᱮᱞᱤᱧ ᱮᱱᱮᱡ ᱵᱟᱲᱟ ᱟᱠᱟᱫᱼᱟ᱾ ᱟᱪᱪᱷᱟ, ᱟᱹᱰᱤ ᱟᱹᱰᱤ ᱥᱟᱨᱦᱟᱣ᱾ ᱟᱨ ᱵᱤᱴᱤ, ᱟᱹᱵᱤᱱᱟᱜ ᱧᱩᱛᱩᱢ ᱫᱚ? ᱟᱹᱞᱤᱧᱟᱜ ᱧᱩᱛᱩᱢ ᱫᱚ ᱫᱩᱞᱟᱨᱤ ᱢᱩᱨᱢᱩ᱾ ᱫᱩᱞᱟᱹᱲ ᱢᱩᱨᱢᱩ, ᱟᱹᱰᱤ ᱟᱹᱰᱤ ᱥᱟᱨᱦᱟᱣ᱾ ᱴᱷᱤᱠ ᱜᱮᱭᱟ ᱛᱟᱵᱚ, ᱟᱨ ᱟᱵᱚ ᱥᱟᱱᱛᱟᱲ ᱚᱞ ᱪᱤᱠᱤ ᱠᱚᱫᱚ ᱵᱤᱱ ᱵᱟᱰᱟᱭᱟ? ᱦᱚᱸ, ᱱᱤᱭᱟᱹ ᱫᱷᱟᱣ ᱢᱮᱴᱨᱤᱠ ᱞᱤᱧ ᱮᱢ ᱟᱠᱟᱫᱼᱟ᱾ ᱟᱹᱰᱤ ᱨᱟᱹᱥᱠᱟᱹ ᱠᱟᱛᱷᱟ, ᱟᱹᱰᱤ ᱟᱹᱰᱤ ᱥᱟᱨᱦᱟᱣ᱾ ᱱᱤᱭᱟᱹ ᱫᱷᱟᱣ ᱡᱟᱦᱳ ᱢᱟᱱᱮ ᱢᱮᱴᱨᱤᱠ ᱠᱤᱱ ᱮᱢ ᱟᱠᱟᱫ ᱛᱟᱵᱚ ᱥᱟᱱᱛᱟᱲ ᱛᱮ, ᱟᱨ ᱚᱠᱟ ᱟᱥᱲᱟ ᱠᱚᱨᱮ ᱠᱷᱚᱱ ᱪᱮ ᱱᱚᱝᱠᱟ ᱯᱟᱨᱥᱚᱱᱟᱞ ᱱᱤᱡᱮ ᱛᱮᱜᱮ ᱵᱤᱱ ᱪᱮᱫ ᱞᱮᱱᱟ? ᱯᱟᱨᱥᱚᱱᱟᱞ ᱠᱷᱚᱱ ᱜᱮ᱾ ᱯᱟᱨᱥᱚᱱᱟᱞ ᱠᱷᱚᱱ ᱜᱮ? ᱦᱳᱭ᱾ ᱢᱟᱱᱮ ᱪᱮᱫ ᱟᱥᱲᱟ ᱠᱷᱚᱱ ᱵᱤᱱ ᱮᱢ ᱟᱠᱟᱫᱼᱟ? ᱚᱠᱟ ᱧᱩᱛᱩᱢ ᱟᱥᱲᱟ ᱠᱷᱚᱱ, ᱚᱠᱟ ᱥᱠᱩᱞ ᱠᱷᱚᱱ, ᱢᱟᱱᱮ ᱥᱟᱱᱛᱟᱲ? ᱚᱱᱟ ᱥᱠᱩᱞ ᱢᱟ ᱵᱟᱹᱞᱤᱧ ᱵᱟᱰᱟᱭᱟ᱾ ᱟᱵᱚ ᱱᱚᱰᱮ, ᱢᱟᱱᱮ, ᱫᱷᱚᱨᱚᱢᱰᱤ ᱚᱞ ᱤᱛᱩᱱ ᱟᱥᱲᱟ ᱥᱮ ᱠᱚᱨᱚᱱᱰᱤ? ᱵᱟᱝ, ᱦᱳᱭ, ᱚᱱᱟ ᱴᱟᱴᱟ ᱠᱚᱨᱚᱱᱰᱤ ᱤᱭᱟᱹ ᱠᱷᱚᱱ ᱞᱤᱧ ᱮᱢ ᱟᱪᱪᱷᱟ, ᱴᱟᱴᱟ ᱠᱚᱨᱚᱱᱰᱤ ᱚᱞ ᱤᱛᱩᱱ ᱟᱥᱲᱟ ᱠᱷᱚᱱ ᱦᱟᱸᱜ, ᱢᱮᱱᱫᱚ ᱡᱷᱟᱲᱠᱷᱚᱸᱰ ᱫᱤᱥᱚᱢ ᱠᱷᱚᱱ ᱦᱟᱸᱜ ᱠᱤᱱ ᱮᱢ ᱠᱚᱣᱟ᱾ ᱟᱹᱰᱤ ᱨᱟᱹᱥᱠᱟᱹ ᱠᱟᱛᱷᱟ ᱛᱟᱵᱚ᱾ ᱟᱨ ᱦᱤᱡᱩᱜ ᱠᱟᱱ ᱫᱤᱱ ᱨᱮ ᱟᱨᱦᱚᱸ ᱥᱟᱱᱛᱟᱲ ᱚᱞ ᱪᱤᱠᱤ ᱪᱮᱫᱚᱜ ᱢᱟ ᱛᱟᱵᱚ, ᱦᱮᱸ ᱪᱮ? ᱱᱚᱣᱟ 2026, ᱢᱮᱱᱫᱚ 2025 ᱰᱤᱥᱮᱢᱵᱚᱨ 31 ᱛᱟᱹᱨᱤᱠᱷ ᱥᱩᱫᱷᱟ, ᱢᱟᱱᱮ, 100 ᱥᱮᱨᱢᱟ ᱯᱩᱨᱟᱹᱣ ᱟᱠᱟᱱᱟ, ᱢᱮᱱᱫᱚ 100 ᱥᱮᱨᱢᱟ ᱯᱩᱨᱟᱹᱣ ᱟᱠᱟᱱᱟ, ᱢᱮᱱᱫᱚ ᱜᱮᱞᱮ ᱵᱤᱞᱤ ᱟᱠᱟᱱᱟ ᱛᱟᱵᱚ, ᱦᱮᱸ ᱪᱮ? ᱟᱨᱦᱚᱸ ᱡᱟᱦᱟᱸ ᱛᱤᱱᱟᱹᱜ ᱡᱩᱫᱤ ᱛᱟᱭᱚᱢ ᱫᱟᱨᱟᱢ ᱠᱚ ᱵᱟᱠᱚ ᱪᱮᱫ ᱟᱠᱟᱫ, ᱮᱱᱠᱷᱟᱱ ᱫᱚ ᱞᱟᱹᱭ ᱧᱚᱜ ᱟᱠᱚᱣᱟ ᱵᱚ, ᱴᱷᱤᱠ ᱜᱮᱭᱟ? ᱦᱚᱸ᱾ ᱟᱨ ᱡᱟᱦᱟᱸ ᱪᱮ ᱱᱟᱦᱟᱜ ᱟᱵᱚ ᱥᱟᱱᱛᱟᱲ ᱛᱮ ᱡᱟᱦᱟᱸ ᱛᱤᱱᱟᱹᱜ, ᱢᱟᱱᱮ, ᱠᱩᱠᱞᱤ ᱠᱚ ᱢᱮᱱᱟᱜᱼᱟ, ᱥᱟᱹᱜᱟᱹᱭ ᱠᱚ, ᱚᱱᱠᱟ ᱵᱤᱱ ᱵᱟᱰᱟᱭ ᱟᱠᱟᱫᱼᱟ ᱥᱮ ᱵᱟᱝ? ᱩᱱᱟᱹᱜ ᱫᱚ ᱵᱟᱹᱞᱤᱧ ᱵᱟᱰᱟᱭᱟ, ᱠᱚᱢ ᱥᱚᱢ ᱞᱤᱧ ᱵᱟᱰᱟᱭᱟ᱾ ᱵᱟᱰᱟᱭᱟᱵᱤᱱ ᱠᱚᱢ ᱥᱚᱢ᱾ ᱡᱟᱣ, ᱟᱹᱰᱤ ᱨᱟᱹᱥᱠᱟᱹ ᱠᱟᱛᱷᱟ᱾ ᱱᱚᱰᱮ ᱱᱟᱥᱮᱱᱟᱜ ᱟᱹᱞᱤᱧ ᱯᱟᱦᱴᱟ ᱥᱮᱱ ᱠᱩᱠᱞᱤ ᱞᱤᱧ ᱫᱚᱦᱚ ᱧᱚᱜᱟ᱾ ᱱᱟᱥᱮᱱᱟᱜ ᱢᱤᱫᱴᱟᱜ ᱜᱮᱞᱤᱧ ᱠᱩᱠᱞᱤ ᱵᱤᱱᱟ, ᱦᱮᱸ ᱪᱮ? ᱠᱩᱞᱤ ᱵᱤᱱᱟᱞᱤᱧ ᱢᱤᱫᱴᱟᱜ ᱜᱮ, ᱞᱟᱹᱭ ᱧᱚᱜ ᱵᱤᱱ ᱠᱟᱹᱡ᱾ ᱡᱟᱦᱟᱸ ᱪᱮ ᱟᱢ ᱦᱟᱛᱚᱢ ᱟᱨ ᱟᱢ ᱢᱟᱢᱚ, ᱦᱚᱸ᱾ ᱟᱹᱠᱤᱱᱟᱜ ᱥᱟᱹᱜᱟᱹᱭ ᱚᱠᱟ ᱞᱮᱠᱟ? ᱟᱹᱠᱤᱱᱟᱜ ᱫᱚ ᱢᱟᱱᱮ ᱟᱢ ᱢᱟᱢᱚ ᱟᱨ ᱟᱢ ᱦᱟᱛᱚᱢ᱾ ᱤᱧ ᱢᱟᱢᱚ ᱟᱨ ᱤᱧ ᱦᱟᱛᱚᱢ᱾ ᱦᱳᱭ᱾ ᱢᱟᱱᱮ ᱟᱢ ᱥᱟᱸᱜᱟᱛᱮᱭᱟ ᱠᱤᱱ᱾ ᱥᱟᱸᱜᱟᱛᱮᱭᱟ ᱠᱤᱱ᱾ ᱟᱹᱰᱤ ᱟᱹᱰᱤ ᱥᱟᱨᱦᱟᱣ᱾ ᱡᱟᱦᱳ, ᱟᱹᱰᱤ ᱱᱟᱯᱟᱭ ᱠᱚᱥᱪᱟᱱ ᱞᱤᱧ ᱠᱩᱞᱤ ᱞᱮᱫ ᱠᱤᱱᱟ, ᱟᱹᱰᱤ ᱱᱟᱯᱟᱭ ᱟᱱᱥᱟᱨ ᱡᱚᱵᱟᱵ ᱠᱤᱱ ᱮᱢ ᱟᱠᱟᱫᱼᱟ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱦᱤᱡᱩᱜ ᱠᱟᱱ ᱫᱤᱱ ᱨᱮ ᱟᱨᱦᱚᱸ ᱥᱟᱱᱛᱟᱲ ᱚᱞᱪᱤᱠᱤ ᱥᱟᱶᱛᱮ ᱟᱵᱚ ᱴᱨᱟᱰᱤᱥᱚᱱᱟᱞ ᱠᱟᱞᱪᱟᱨ ᱨᱮᱭᱟᱜ ᱦᱚᱨᱚᱜ ᱵᱟᱸᱫᱮ, ᱮᱱᱮᱡ ᱥᱮᱨᱮᱧ, ᱞᱟᱠᱪᱟᱨ ᱡᱚᱛᱚᱣᱟᱜ ᱜᱮ ᱯᱷᱚᱞᱳ ᱫᱚᱨᱠᱟᱨ ᱜᱮ, ᱟᱨ ᱵᱟᱠᱷᱟᱱ ᱫᱚ ᱦᱤᱡᱩᱜ ᱠᱟᱱ ᱡᱮᱱᱟᱨᱮᱥᱚᱱ ᱨᱮ ᱵᱟᱠᱚ ᱥᱟᱵ ᱧᱟᱢ ᱫᱟᱲᱮᱭᱟᱜᱼᱟ, ᱦᱮᱸ ᱪᱮ ᱵᱟᱝ? ᱟᱪᱪᱷᱟ, ᱚᱱᱟ ᱥᱟᱶᱛᱮ ᱟᱨ ᱢᱤᱫᱴᱮᱱ ᱠᱩᱠᱞᱤ ᱛᱟᱦᱮᱸ ᱠᱚᱜᱼᱟ, ᱟᱵᱚ ᱥᱟᱱᱛᱟᱲ ᱥᱚᱢᱟᱡᱽ ᱨᱮ ᱴᱨᱟᱰᱤᱥᱚᱱᱟᱞ ᱠᱟᱞᱪᱟᱨ ᱨᱮᱭᱟᱜ ᱰᱨᱮᱥ ᱚᱠᱟ ᱠᱟᱞᱟᱨ ᱡᱟᱹᱥᱛᱤ ᱵᱤᱱ ᱠᱩᱥᱤᱭᱟᱜᱼᱟ? ᱟᱹᱞᱤᱧ ᱫᱚ ᱚᱱᱟ ᱡᱟᱦᱟᱸ ᱥᱟᱠᱟᱢ ᱠᱟᱞᱟᱨ ᱢᱮᱥᱟ ᱠᱚᱜᱼᱟ, ᱦᱳᱣᱟᱭᱤᱴ᱾ ᱟᱪᱪᱷᱟ᱾ ᱚᱱᱟ ᱦᱳᱣᱟᱭᱤᱴ ᱟᱨ ᱤᱭᱟᱹ ᱨᱮ ᱡᱟᱦᱟᱸ ᱚᱱᱟ ᱮᱠᱡᱟᱢ ᱥᱚᱢᱚᱭ ᱥᱟᱹᱲᱤ ᱵᱚᱱ ᱵᱟᱸᱫᱮᱭᱟ, ᱚᱱᱟ ᱵᱮᱥ ᱞᱤᱧ ᱵᱩᱡᱷᱟᱹᱣᱟ᱾ ᱟᱞᱮ ᱫᱚ ᱯᱩᱸᱰ ᱥᱟᱹᱲᱤ ᱟᱨ ᱞᱤᱞ, ᱦᱟᱹᱨᱭᱟᱹᱲ ᱯᱟᱹᱲᱞᱟᱹᱠ, ᱦᱳᱭ ᱪᱮ? ᱟᱹᱰᱤ ᱟᱹᱰᱤ ᱥᱟᱨᱦᱟᱣ, ᱡᱟᱦᱳ, ᱟᱹᱰᱤ ᱱᱟᱯᱟᱭ ᱠᱟᱛᱷᱟ ᱜᱮ ᱞᱟᱹᱭ ᱠᱮᱜᱼᱟ᱾ ᱟᱨ ᱟᱹᱵᱤᱱ ᱫᱚ ᱚᱠᱟ ᱠᱟᱞᱟᱨ ᱡᱟᱹᱥᱛᱤ ᱵᱤᱱ ᱠᱩᱥᱤᱭᱟᱜᱼᱟ ᱥᱟᱹᱲᱤ ᱠᱚ? ᱟᱹᱞᱤᱧ? ᱡᱮᱠᱮᱴ ᱠᱚ, ᱥᱟᱭᱟ ᱠᱚ? ᱤᱭᱟᱹ ᱜᱮ, ᱟᱨᱟᱜᱟᱜ ᱜᱮ᱾ ᱟᱨᱟᱜᱟᱜ ᱜᱮ᱾ ᱡᱟᱦᱳ, ᱟᱹᱰᱤ ᱱᱟᱯᱟᱭ ᱠᱟᱛᱷᱟ ᱱᱩᱠᱩ ᱫᱟᱹᱭ ᱛᱟᱹᱠᱤᱱ ᱦᱚᱸᱠᱤᱱ ᱞᱟᱹᱭ ᱠᱮᱜᱼᱟ᱾ ᱛᱚ ᱴᱷᱤᱠ ᱜᱮᱭᱟ, ᱱᱤᱭᱟᱹ ᱫᱷᱟᱣᱟᱜ ᱱᱚᱣᱟ 2026 ᱨᱮᱭᱟᱜ ᱯᱟᱛᱟ ᱮᱱᱮᱡ ᱪᱮᱫ ᱞᱮᱠᱟ ᱨᱟᱹᱥᱠᱟᱹ ᱵᱤᱱ ᱵᱩᱡᱷᱟᱹᱣ ᱠᱮᱫᱟ? ᱯᱩᱨᱟᱹ ᱨᱟᱹᱥᱠᱟᱹ ᱞᱤᱧ ᱵᱩᱡᱷᱟᱹᱣ ᱠᱮᱜᱼᱟ᱾ ᱫᱤᱥᱚᱢ ᱦᱚᱲ ᱠᱚ ᱪᱮᱫ ᱵᱤᱱ ᱞᱟᱹᱭ ᱧᱚᱜ ᱟᱠᱚᱣᱟ? ᱪᱮᱫ ᱢᱟᱱᱮ ᱢᱮᱥᱮᱡᱽ ᱪᱮᱫ ᱵᱤᱱ ᱮᱢᱟ ᱠᱚᱣᱟ ᱱᱚᱰᱮ? ᱪᱮᱫ ᱞᱤᱧ ᱢᱮᱥᱮᱡᱟ? ᱱᱚᱝᱠᱟ ᱜᱮ ᱦᱩᱭᱩᱜ ᱢᱟ ᱪᱮ ᱟᱞᱚ ᱦᱩᱭᱩᱜ ᱢᱟ, ᱪᱮᱫ ᱵᱤᱱ ᱞᱟᱹᱭ ᱧᱚᱜ ᱟᱠᱚᱣᱟ ᱠᱟᱹᱡ? ᱯᱟᱛᱟ ᱮᱱᱮᱡ ᱫᱚ ᱱᱚᱝᱠᱟ ᱜᱮ ᱦᱩᱭᱩᱜ ᱢᱟ᱾ ᱟᱪᱪᱷᱟ, ᱟᱪᱪᱷᱟ᱾ ᱟᱨᱚ ᱦᱤᱡᱩᱜ ᱠᱟᱱ ᱫᱤᱱ ᱨᱮ ᱡᱟᱦᱟᱸᱭ ᱠᱚ ᱵᱟᱵᱚ ᱵᱟᱲᱟᱭᱟ ᱮᱱᱮᱡ ᱥᱮᱨᱮᱧ ᱠᱚ, ᱚᱱᱟ ᱠᱚᱦᱚᱸ ᱵᱚ ᱪᱮᱫᱚᱜ ᱢᱟ᱾ ᱮᱱᱮᱡ ᱥᱮᱨᱮᱧ ᱛᱤᱱᱟᱹᱜ ᱯᱨᱚᱠᱟᱨ ᱵᱤᱱ ᱵᱟᱲᱟᱭᱟ? ᱮᱱᱮᱡ ᱫᱚ ᱫᱚᱝ ᱮᱱᱮᱡ, ᱞᱟᱜᱽᱲᱮ ᱮᱱᱮᱡ, ᱫᱚᱝ ᱮᱱᱮᱡ, ᱞᱟᱜᱽᱲᱮ ᱵᱟᱦᱟ ᱮᱱᱮᱡ ᱠᱚᱫᱚ? ᱵᱟᱦᱟ ᱮᱱᱮᱡ, ᱵᱟᱲᱟᱭᱟᱞᱤᱧ ᱵᱟᱦᱟ ᱮᱱᱮᱡ᱾ ᱵᱟᱲᱟᱭ ᱵᱤᱱ? ᱴᱷᱤᱠ ᱜᱮᱭᱟ, ᱡᱷᱟᱲᱠᱷᱚᱸᱰ ᱫᱤᱥᱚᱢ ᱨᱮ ᱟᱹᱰᱤ ᱡᱳᱨ ᱵᱟᱦᱟ ᱠᱚ ᱮᱱᱮᱡᱼᱟ, ᱦᱳᱭ ᱪᱮ ᱵᱟᱝᱟ? ᱦᱳᱭ᱾ ᱮᱱᱮᱡ ᱵᱟᱲᱟ ᱟᱠᱟᱫ ᱵᱤᱱ ᱥᱮ ᱵᱟᱝ? ᱵᱟᱝ, ᱮᱱᱮᱡ ᱟᱠᱟᱫ ᱞᱤᱧ᱾ ᱟᱪᱪᱷᱟ, ᱟᱪᱪᱷᱟ᱾ ᱟᱹᱰᱤ ᱟᱹᱰᱤ ᱥᱟᱨᱦᱟᱣ᱾ ᱴᱷᱤᱠ ᱜᱮᱭᱟ ᱵᱤᱴᱤ, ᱟᱹᱰᱤ ᱟᱹᱰᱤ ᱥᱟᱨᱦᱟᱣ᱾ ᱢᱩᱪᱟᱹᱫ ᱨᱮ ᱟᱹᱞᱤᱧ ᱯᱟᱦᱴᱟ ᱠᱷᱚᱱ ᱥᱟᱶᱛᱮ ᱪᱮᱱᱮᱞ ᱯᱟᱦᱴᱟ ᱥᱮᱫ ᱠᱷᱚᱱ ᱟᱭᱢᱟ ᱥᱟᱨᱦᱟᱣ᱾ ᱢᱩᱪᱟᱹᱫ ᱨᱮ ᱞᱟᱥᱟᱲ ᱜᱚᱰ ᱡᱚᱦᱟᱨ᱾ ᱜᱚᱰ ᱡᱚᱦᱟᱨ᱾ ᱡᱚᱦᱟᱨ ᱜᱮ᱾ ᱡᱚᱦᱟᱨ ᱜᱮ᱾ ᱜᱟᱛᱮ ᱠᱚ, ᱟᱨ ᱯᱷᱟᱭᱱᱟᱞᱤ ᱯᱟᱛᱟ ᱮᱱᱮᱡ ᱫᱚ ᱱᱟᱦᱟᱜ ᱛᱟᱵᱚ ᱢᱩᱪᱟᱹᱫ ᱜᱚᱫ ᱟᱠᱟᱱᱟ᱾ ᱵᱷᱟᱸᱜᱩᱲ ᱮᱱᱟ ᱠᱚ, ᱡᱮ ᱡᱟᱦᱟᱨ ᱠᱩᱲᱤ ᱠᱚ ᱡᱮ ᱡᱟᱦᱟᱨ ᱡᱚᱴᱟᱣ ᱴᱷᱮᱱ ᱠᱚ ᱨᱩᱣᱟᱹᱲ ᱠᱟᱱᱟ ᱛᱟᱵᱚ᱾ ᱟᱨ ᱱᱤᱛᱚᱜ ᱯᱟᱛᱟ ᱮᱱᱮᱡ ᱟᱹᱰᱤ ᱫᱩᱭᱞᱟᱹ ᱯᱟᱭᱞᱟ ᱪᱟᱹᱞᱩ ᱞᱮᱱᱟ ᱛᱟᱦᱮᱸᱫ, ᱟᱨ ᱟᱹᱰᱤ ᱡᱳᱨ ᱠᱩᱲᱤ ᱠᱚᱯᱮ ᱧᱮᱞ ᱫᱟᱲᱮᱭᱟᱠᱚ ᱠᱟᱱᱟ, ᱱᱚᱛᱮ ᱯᱟᱛᱟ ᱮᱱᱮᱡ ᱠᱚ ᱛᱤᱱᱟᱹᱜ ᱥᱟᱸᱜᱮ ᱠᱚ ᱡᱟᱣᱨᱟ ᱟᱠᱟᱱᱟ᱾ ᱟᱨ ᱠᱚᱲᱟ ᱵᱚᱭᱦᱟ ᱠᱚ ᱱᱚᱛᱮ ᱠᱟᱹᱞᱩ ᱠᱚᱲᱟ ᱠᱚ ᱟᱨ ᱚᱱᱟ ᱥᱟᱶ ᱥᱟᱶᱛᱮ ᱫᱤᱥᱚᱢ ᱯᱮᱲᱟ ᱦᱚᱲ ᱠᱚ ᱟᱹᱰᱤ ᱟᱭᱢᱟ ᱦᱚᱲ ᱢᱮᱱᱟᱜ ᱠᱚᱜᱮᱭᱟ, ᱟᱨ ᱱᱟᱛᱮ ᱦᱚᱸ ᱢᱮᱱᱟᱜ ᱠᱚᱜᱮᱭᱟ ᱛᱟᱵᱚ, ᱴᱷᱤᱠ ᱜᱮᱭᱟ᱾ ᱱᱚᱰᱮ ᱵᱮᱱ ᱧᱮᱞ ᱫᱟᱲᱮᱭᱟᱜ ᱠᱟᱱᱟ ᱡᱷᱤᱞᱤᱢᱤᱞᱤ ᱜᱚᱰᱟ ᱠᱚ ᱟᱹᱰᱤ ᱪᱮᱦᱨᱟ ᱠᱚ ᱥᱟᱡᱟᱣ ᱟᱠᱟᱫᱼᱟ, ᱟᱨ ᱜᱚᱰᱟ ᱨᱮᱭᱟᱜ ᱪᱮᱛᱟᱱ ᱯᱮ ᱧᱮᱞ ᱫᱟᱲᱮᱭᱟᱜ ᱠᱟᱱᱟ ᱟᱹᱰᱤ ᱱᱟᱯᱟᱭ ᱡᱷᱤᱞᱤᱠ ᱞᱤᱯᱤᱨ ᱚᱱᱟ ᱨᱚᱝᱜᱤᱱ ᱨᱚᱝᱜᱤᱱ ᱛᱟᱵᱚ ᱧᱮᱞᱚᱜ ᱠᱟᱱᱟ᱾ ᱜᱚᱰᱟ ᱫᱷᱟᱨᱮ ᱫᱷᱟᱨᱮ ᱛᱮ ᱵᱟᱦᱟ ᱢᱟᱞᱟ ᱟᱨᱟᱣ ᱟᱠᱟᱫ ᱠᱚ ᱞᱮᱠᱟ ᱦᱚᱲ ᱢᱮᱱᱟᱜ ᱠᱚᱣᱟ ᱛᱟᱵᱚ, ᱟᱨ ᱛᱟᱞᱟᱨᱮ ᱯᱩᱨᱟᱹ ᱪᱮᱦᱨᱟ ᱠᱚ ᱮᱱᱮᱡ ᱠᱟᱱᱟ᱾ ᱟᱨ ᱢᱟᱱᱮ ᱡᱷᱟᱹᱞᱤᱭᱟᱹ ᱢᱟᱨᱟᱜ ᱞᱮᱠᱟ ᱛᱟᱞᱟᱨᱮ ᱠᱩᱲᱤ ᱠᱚᱠᱚ ᱮᱱᱮᱡ ᱠᱟᱱᱟ, ᱟᱹᱰᱤ ᱡᱚᱵᱚᱨᱡᱚᱥᱛ᱾ ᱟᱨ ᱱᱤᱭᱟᱹ ᱫᱷᱟᱣ 2026 ᱡᱟᱱᱩᱣᱟᱨᱤ ᱨᱮᱭᱟᱜ ᱡᱟᱦᱟᱸ ᱢᱩᱪᱟᱹᱫ ᱯᱟᱛᱟ ᱛᱟᱵᱚ ᱟᱹᱰᱤ ᱡᱳᱨ ᱧᱩᱛᱩᱢᱟᱱ, ᱟᱹᱰᱤ ᱩᱭᱦᱟᱹᱨᱟᱱ ᱯᱟᱛᱟ ᱠᱟᱱᱟ, ᱡᱟᱦᱟᱸ ᱪᱮ ᱟᱨ ᱢᱤᱫ ᱫᱤᱱ ᱦᱚᱸ ᱚᱞᱤᱵᱷᱟ ᱫᱤᱯᱚ ᱞᱮᱠᱟ ᱛᱤᱥ ᱦᱚᱸ ᱵᱟᱭ ᱤᱬᱤᱡᱚᱜ, ᱩᱱᱟᱹᱜ ᱠᱷᱟᱥ ᱵᱩᱡᱷᱟᱹᱜ ᱠᱟᱱᱟ᱾ ᱟᱨ ᱡᱟᱦᱟᱸ ᱛᱤᱱᱟᱹᱜ ᱜᱟᱛᱮ ᱠᱚ ᱱᱤᱭᱟᱹ ᱫᱷᱟᱣ ᱯᱮ ᱦᱮᱡ ᱥᱮᱴᱮᱨ ᱟᱠᱟᱱᱟ, ᱩᱱᱠᱩ ᱢᱟ ᱵᱮᱥ ᱴᱷᱤᱠ ᱯᱮ ᱴᱷᱤᱠᱟᱹ ᱟᱠᱟᱫ᱾ ᱡᱟᱦᱟᱸ ᱛᱤᱱᱟᱹᱜ ᱵᱟᱵᱚ ᱥᱮᱴᱮᱨ ᱟᱠᱟᱱᱟ, ᱮᱱᱠᱷᱟᱱ ᱱᱚᱣᱟ ᱵᱷᱤᱰᱤᱭᱳ ᱢᱟᱫᱽᱫᱷᱚᱢ ᱛᱮᱜᱮ ᱮᱱᱡᱚᱭ ᱦᱟᱛᱟᱣ ᱢᱟ, ᱪᱮᱫ ᱞᱮᱠᱟ ᱦᱩᱭ ᱟᱠᱟᱱᱟ, ᱟᱨ ᱠᱚᱢᱮᱱᱴᱥ ᱢᱟᱫᱽᱫᱷᱚᱢ ᱛᱮ ᱱᱤᱦᱟᱹᱛ ᱯᱮ ᱞᱟᱹᱭᱟ᱾ ᱟᱨ ᱱᱚᱝᱠᱟ ᱠᱟᱛᱮ ᱠᱚ ᱛᱮᱦᱮᱧᱟᱜ ᱯᱟᱛᱟ ᱮᱱᱮᱡ ᱟᱠᱷᱲᱟ ᱫᱚ ᱱᱚᱰᱮ ᱜᱮ ᱱᱟᱦᱟᱜ ᱵᱷᱟᱹᱝᱜᱩᱲ ᱟᱠᱟᱱᱟ᱾ ᱟᱨ ᱚᱱᱟ ᱥᱟᱶ ᱥᱟᱶᱛᱮ ᱱᱤᱛᱚᱜ ᱱᱟᱦᱟᱜ ᱯᱨᱟᱭᱤᱡᱽ ᱮᱯᱮᱢ ᱪᱟᱹᱞᱩᱜᱼᱟ, ᱟᱨ ᱯᱨᱟᱭᱤᱡᱽ ᱮᱯᱮᱢ ᱱᱟᱦᱟᱜ ᱵᱚ ᱯᱷᱩᱴᱮᱡᱽ ᱵᱚ ᱧᱮᱞ ᱧᱚᱜᱟ᱾ ᱦᱚᱸ ᱜᱟᱛᱮ ᱠᱚ, ᱱᱚᱰᱮ ᱵᱚᱱ ᱧᱮᱞ ᱫᱟᱲᱮᱭᱟᱜ ᱠᱟᱱᱟ ᱱᱟᱦᱟᱜ ᱰᱤ ᱥᱟᱨ ᱜᱚᱢᱠᱮ ᱛᱟᱹᱠᱤᱱ ᱱᱟᱦᱟᱜ ᱠᱤᱱ ᱮᱢ ᱪᱟᱞ ᱠᱮᱜᱼᱟ ᱛᱟᱵᱚᱱ ᱴᱷᱮᱱ ᱯᱨᱟᱭᱤᱡᱽ ᱟᱨ 228 ᱱᱚᱢᱵᱚᱨ ᱠᱩᱲᱤ ᱱᱟᱦᱟᱜ ᱛᱟᱵᱚᱱ᱾ ᱰᱤ ᱥᱟᱨ ᱱᱟᱦᱟᱜ ᱛᱟᱵᱚᱱ ᱯᱷᱮᱢᱟᱥ ᱥᱤᱝᱜᱟᱨ᱾ ᱟᱹᱰᱤ ᱟᱹᱰᱤ ᱥᱟᱨᱦᱟᱣ᱾ ᱮᱢ ᱪᱟᱞ ᱠᱮᱜᱼᱟ ᱥᱤᱨᱯᱟᱹ ᱱᱟᱦᱟᱜ ᱛᱟᱵᱚᱱ᱾ ᱦᱚᱸ ᱜᱟᱛᱮ ᱠᱚ, ᱱᱤᱛᱚᱜ ᱱᱟᱦᱟᱜ ᱰᱨᱮᱥᱤᱝ ᱴᱮᱵᱩᱞ ᱱᱟᱦᱟᱜ ᱠᱚ ᱮᱢ ᱪᱟᱞᱟᱜ ᱠᱟᱱᱟ ᱱᱚᱰᱮ ᱱᱟᱯᱟᱭ ᱞᱩᱠ ᱨᱮ, ᱡᱟᱦᱟᱸ ᱪᱮ ᱟᱹᱠᱤᱱᱟᱜ ᱴᱳᱠᱮᱱ ᱱᱚᱢᱵᱚᱨ 101 ᱥᱤᱨᱤᱭᱟᱞ ᱨᱮ ᱛᱟᱵᱚᱱ᱾ ᱟᱹᱰᱤ ᱱᱟᱯᱟᱭ ᱠᱤᱱ ᱮᱱᱮᱡ ᱞᱮᱜᱼᱟ ᱛᱟᱵᱚᱱ ᱱᱟᱦᱟᱜ᱾ 224᱾ ᱟᱹᱰᱤ ᱱᱟᱯᱟᱭ ᱜᱮ ᱞᱩᱠ ᱞᱟᱜᱟᱜ ᱠᱟᱱᱟ᱾ ᱦᱚᱸ ᱜᱟᱛᱮ ᱠᱚ, ᱱᱤᱛᱚᱜ ᱱᱟᱦᱟᱜ ᱰᱨᱮᱥᱤᱝ ᱴᱮᱵᱩᱞ ᱠᱚ ᱮᱢ ᱪᱟᱞᱟᱜ ᱠᱟᱱᱟ ᱱᱩᱠᱤᱱ ᱵᱤᱴᱤ ᱛᱟᱹᱠᱤᱱ, ᱟᱹᱠᱤᱱᱟᱜ ᱴᱳᱠᱮᱱ ᱱᱚᱢᱵᱚᱨ 231᱾ ᱟᱹᱰᱤ ᱟᱹᱰᱤ ᱥᱟᱨᱦᱟᱣ᱾ ᱦᱚᱸ ᱜᱟᱛᱮ ᱠᱚ, ᱱᱚᱰᱮ ᱱᱟᱦᱟᱜ ᱰᱨᱮᱥᱤᱝ ᱴᱮᱵᱩᱞ ᱠᱚ ᱮᱢ ᱪᱟᱞᱟᱜ ᱠᱟᱱᱟ ᱱᱟᱯᱟᱭ ᱞᱩᱠ ᱨᱮ ᱛᱟᱵᱚ᱾ ᱟᱨ ᱪᱮᱫ ᱵᱤᱱ ᱪᱤᱠᱟᱹᱭᱟ, ᱪᱮᱫ ᱵᱟᱝᱟ, ᱱᱟᱥᱮᱱᱟᱜ ᱟᱹᱵᱤᱱ ᱩᱯᱨᱩᱢ ᱠᱟᱹᱴᱤᱡ ᱵᱤᱱ ᱞᱟᱹᱭ ᱧᱚᱜᱟ᱾ ᱵᱤᱱ ᱦᱮᱡ ᱟᱠᱟᱱᱟ? ᱦᱚᱸ, ᱴᱷᱤᱠ ᱜᱮᱭᱟ᱾ ᱦᱚᱸ, ᱦᱚᱸ, ᱜᱟᱱ᱾ ᱡᱩᱫᱤ ᱱᱚᱝᱠᱟ ᱞᱮ ᱠᱩᱥᱤᱢ ᱫᱟᱲᱮᱭᱟᱜᱼᱟ, ᱮᱱᱠᱷᱟᱱ ᱫᱟᱨᱟᱭ ᱥᱮᱨᱢᱟ ᱵᱚᱱ ᱦᱤᱡᱩᱜᱼᱟ ᱥᱮ ᱵᱟᱝ? ᱦᱚᱸ ᱜᱟᱛᱮ ᱠᱚ, ᱱᱤᱛᱚᱜ ᱡᱟᱦᱟᱸ ᱥᱤᱨᱯᱟᱹ ᱱᱟᱦᱟᱜ ᱵᱚᱱ ᱧᱮᱞᱮᱜᱼᱟ, ᱥᱤᱨᱯᱟᱹ ᱠᱚ ᱮᱢ ᱪᱟᱞ ᱠᱟᱱᱟ, ᱱᱚᱣᱟ ᱫᱚ ᱱᱟᱯᱟᱭ ᱞᱩᱠ ᱨᱮ ᱮᱛᱚᱦᱚᱵ ᱯᱨᱟᱭᱤᱡᱽ ᱞᱮᱠᱟᱛᱮ ᱱᱟᱦᱟᱜ ᱠᱚ ᱮᱢ ᱪᱟᱞᱟᱫ ᱠᱟᱱᱟ ᱛᱟᱵᱚᱱ ᱟᱞᱢᱟᱨᱤ᱾ ᱟᱨ ᱟᱹᱰᱤ ᱥᱟᱨᱦᱟᱣ᱾ ᱚᱱᱠᱟᱜᱮ ᱛᱟᱦᱮᱸ ᱞᱮᱱᱟ, ᱛᱟᱦᱮᱸ ᱞᱮᱱᱟ, ᱚᱱᱟ ᱠᱚ ᱞᱟᱹᱭ ᱧᱚᱜ ᱵᱤᱱ, ᱟᱹᱛᱩ ᱫᱤᱥᱚᱢ ᱡᱟᱹᱛᱤ ᱯᱟᱹᱨᱤᱥ ᱠᱟᱹᱴᱤᱡ ᱞᱟᱹᱭ ᱵᱤᱱ᱾ ᱧᱩᱛᱩᱢ ᱫᱚ ᱵᱤᱴᱤ, ᱧᱩᱛᱩᱢ ᱠᱟᱹᱡ ᱠᱩᱞᱤ ᱧᱚᱜ ᱵᱤᱱ᱾ ᱫᱟᱨᱟᱭ ᱫᱷᱟᱣ ᱱᱚᱝᱠᱟ ᱡᱩᱫᱤ ᱞᱮ ᱚᱨᱜᱟᱱᱟᱭᱤᱡᱟ, ᱵᱟᱭ ᱟᱸᱡᱚᱢᱚᱜ ᱠᱟᱱᱟ᱾ ᱱᱩᱭ ᱫᱚ ᱡᱚᱛᱚ ᱠᱷᱚᱱᱟᱜ ᱱᱚᱣᱟ ᱛᱮᱦᱮᱧᱟᱜ ᱟᱵᱚᱣᱟᱜ ᱯᱟᱛᱟ ᱴᱟᱺᱰᱤ ᱨᱤᱱᱤᱡ ᱢᱤᱥ ᱯᱟᱛᱟ ᱢᱟᱹᱭ ᱞᱮᱠᱟᱛᱮ, ᱢᱤᱥ ᱯᱟᱛᱟ ᱢᱟᱹᱭ ᱞᱮᱠᱟᱛᱮ, ᱢᱤᱥ ᱯᱟᱛᱟ ᱢᱟᱹᱭ ᱞᱮᱠᱟᱛᱮ ᱵᱟᱪᱷᱟᱣ ᱟᱠᱟᱱᱟᱭ᱾ ᱛᱚ, 294 ᱯᱟᱦᱟᱢᱟᱹᱭ ᱢᱩᱨᱢᱩ᱾ ᱦᱚᱸ ᱜᱟᱛᱮ ᱠᱚ, ᱱᱚᱰᱮ ᱱᱟᱦᱟᱜ ᱵᱚᱱ ᱧᱮᱞ ᱫᱟᱲᱮᱭᱟᱠᱤᱱ ᱠᱟᱱᱟ ᱢᱤᱥ ᱯᱟᱛᱟ ᱢᱟᱹᱭ ᱞᱮᱠᱟᱛᱮ, ᱢᱮᱱᱫᱚ ᱯᱟᱲᱥᱟ ᱠᱚᱲᱟ ᱞᱟᱹᱜᱤᱫ ᱪᱚᱨᱚᱠ ᱠᱩᱲᱤ ᱛᱟᱵᱚ ᱠᱚ ᱵᱟᱪᱷᱚᱱ ᱧᱟᱢ ᱟᱠᱟᱫ ᱠᱤᱱᱟ ᱢᱤᱥ ᱵᱟᱦᱟᱢᱟᱹᱭ ᱢᱩᱨᱢᱩ᱾ ᱟᱨ ᱱᱚᱰᱮ ᱱᱟᱦᱟᱜ ᱢᱟᱨᱟᱝ ᱦᱟᱲᱦᱟᱲᱟ ᱟᱞᱢᱤᱨᱟ ᱠᱚ ᱮᱢ ᱪᱟᱞ ᱟᱹᱠᱤᱱ ᱠᱟᱱᱟ ᱱᱤᱛᱚᱜ ᱛᱟᱵᱚ ᱠᱚᱢᱤᱴᱤ ᱠᱚᱲᱟ ᱠᱚ᱾ ᱟᱨ ᱟᱹᱰᱤ ᱱᱟᱯᱟᱭ ᱡᱟᱣ ᱱᱚᱣᱟ ᱯᱟᱛᱟ ᱯᱟᱲᱥᱟ ᱨᱮ, ᱱᱚᱣᱟ ᱯᱟᱛᱟ ᱴᱟᱺᱰᱤ ᱠᱷᱚᱱ, ᱢᱟᱱᱮ, ᱱᱩᱠᱤᱱ ᱜᱮ ᱱᱟᱦᱟᱜ ᱡᱚᱛᱚ ᱠᱷᱚᱱ ᱪᱚᱨᱚᱠ ᱠᱩᱲᱤ ᱠᱚ ᱧᱟᱢ ᱟᱠᱟᱫ ᱠᱤᱱᱟ ᱛᱟᱵᱚ, ᱴᱷᱤᱠ ᱜᱮᱭᱟ᱾ ᱟᱹᱰᱤ ᱡᱷᱟᱠᱟᱥ ᱠᱤᱱ ᱧᱮᱞᱚᱜ ᱠᱟᱱᱟ ᱛᱟᱵᱚ ᱛᱮᱦᱮᱧᱟᱜ, ᱢᱟᱱᱮ, ᱢᱩᱞᱩᱡ ᱪᱟᱸᱫᱚ ᱞᱮᱠᱟ ᱠᱤᱱ ᱚᱯᱮᱞ ᱦᱮᱡ ᱟᱠᱟᱱᱟ ᱛᱮᱦᱮᱧ ᱱᱚᱣᱟ ᱯᱟᱛᱟ ᱴᱟᱺᱰᱤ ᱛᱮ᱾ ᱟᱨ ᱟᱹᱰᱤ ᱱᱟᱯᱟᱭ ᱡᱟᱣ ᱯᱨᱟᱭᱤᱡᱽ ᱠᱚ ᱮᱢ ᱪᱟᱞ ᱟᱹᱠᱤᱱ ᱠᱟᱱᱟ᱾ ᱱᱤᱛᱚᱜ ᱱᱟᱦᱟᱜ ᱠᱚ ᱮᱢᱟᱫ ᱠᱤᱱᱟ ᱛᱟᱵᱚ᱾ ᱟᱨ ᱡᱟᱦᱟᱸ ᱛᱤᱱᱟᱹᱜ ᱯᱨᱟᱭᱤᱡᱽ ᱠᱚ ᱩᱰᱩᱠ ᱵᱟᱲᱟ ᱞᱮᱠᱟᱛᱮ᱾ ᱦᱚᱸ, ᱦᱮᱞᱳ᱾ ᱱᱟᱥᱮᱱᱟᱜ ᱢᱟᱹᱭ ᱞᱤᱧ ᱠᱩᱞᱤ ᱧᱚᱜ ᱵᱤᱱᱟ᱾ ᱱᱟᱥᱮᱱᱟᱜ ᱞᱤᱧ ᱠᱩᱞᱤ ᱧᱚᱜ ᱵᱤᱱᱟ᱾ ᱟᱹᱵᱤᱱᱟᱜ ᱟᱹᱛᱩ ᱫᱤᱥᱚᱢ, ᱟᱹᱛᱩ ᱫᱚ ᱚᱠᱟᱨᱮ? ᱵᱷᱤᱛᱟᱹᱨ᱾ ᱵᱟᱦᱟ ᱢᱩᱨᱢᱩ᱾ ᱟᱫᱚ ᱚᱠᱟ ᱨᱮᱵᱤᱱ ᱦᱮᱡ ᱟᱠᱟᱱᱟ ᱯᱮᱲᱟ ᱫᱚ? ᱱᱚᱰᱮ ᱜᱮ? ᱯᱟᱲᱥᱟ ᱜᱮ᱾ ᱟᱪᱪᱷᱟ, thank you. ᱟᱹᱰᱤ ᱱᱟᱯᱟᱭ ᱠᱟᱛᱷᱟ᱾ ᱡᱟᱦᱳ, ᱛᱮᱦᱮᱧ ᱫᱚ ᱯᱟᱛᱟ ᱯᱟᱲᱥᱟ ᱴᱟᱺᱰᱤ ᱛᱮᱵᱤᱱ ᱦᱮᱡ ᱞᱮᱱᱟ᱾ ᱟᱹᱫᱤᱢ ᱠᱷᱮᱨᱣᱟᱞ ᱤᱭᱩᱱᱟᱭᱴᱮᱰ ᱠᱞᱟᱵᱽ ᱯᱟᱛᱟ ᱯᱟᱲᱥᱟ ᱠᱚ ᱚᱨᱜᱟᱱᱟᱭᱤᱡᱟ᱾ ᱛᱚ, ᱱᱚᱣᱟ ᱨᱮ ᱦᱮᱡ ᱠᱟᱛᱮ ᱟᱹᱰᱤ ᱯᱟᱨᱴᱤᱥᱤᱯᱮᱴ ᱤᱫᱤ ᱠᱟᱛᱮ ᱟᱹᱵᱤᱱ ᱚᱠᱟ ᱞᱮᱠᱟ ᱵᱤᱱ ᱵᱩᱡᱷᱟᱹᱣ ᱠᱮᱫᱟ, ᱚᱱᱟ ᱠᱟᱹᱴᱤᱡ ᱱᱟᱥᱮ ᱵᱤᱱ ᱨᱚᱲ ᱧᱚᱜᱟ᱾ ᱟᱹᱰᱤ ᱨᱟᱹᱥᱠᱟᱹ ᱞᱤᱧ ᱵᱩᱡᱷᱟᱹᱣ ᱠᱮᱫᱟ᱾ ᱥᱳ, ᱴᱷᱤᱠ ᱜᱮᱭᱟ, thank you. ᱟᱹᱰᱤ ᱨᱟᱹᱥᱠᱟᱹ ᱵᱤᱱ ᱵᱩᱡᱷᱟᱹᱣ ᱠᱮᱫᱟ, ᱴᱷᱤᱠ ᱜᱮᱭᱟ᱾ ᱡᱩᱫᱤ ᱱᱚᱝᱠᱟ ᱜᱮ ᱟᱨᱦᱚᱸ ᱠᱟᱞᱟᱢ ᱚᱨᱜᱟᱱᱟᱭᱤᱡᱽ ᱫᱟᱲᱮᱭᱟᱜᱼᱟ, ᱮᱱᱠᱷᱟᱱ ᱠᱟᱞᱟᱢ ᱫᱚ ᱦᱩᱭ ᱦᱚᱪᱚ᱾ Thank you. ᱦᱮᱸ, ᱞᱟᱦᱟ ᱫᱷᱟᱨᱟ ᱨᱮ ᱵᱟᱹᱵᱤᱱ ᱫᱚᱦᱚᱭᱟ᱾ ᱞᱩᱜᱽᱲᱤ ᱥᱟᱯᱲᱟᱣ ᱜᱮ? ᱴᱷᱤᱠ ᱜᱮᱭᱟ, ᱮᱱᱠᱷᱟᱱ ᱮ ᱢᱟᱹᱭ, ᱟᱨ ᱜᱟᱛᱮ ᱠᱩᱲᱤ ᱠᱚ ᱢᱮᱱᱟᱜ ᱠᱚᱣᱟ ᱪᱮ ᱵᱟᱝ? ᱢᱮᱱᱟᱜ ᱠᱚᱣᱟ? ᱦᱮᱡ ᱟᱠᱟᱱᱟ ᱠᱚ? ᱟᱫᱚ ᱱᱚᱰᱮ ᱫᱚ ᱯᱨᱮᱥᱤᱰᱮᱱᱴ ᱢᱮᱱᱟᱜ ᱠᱚᱣᱟ ᱪᱮ ᱵᱟᱝ? ᱯᱨᱮᱥᱤᱰᱮᱱᱴ ᱠᱚ ᱢᱮᱱᱟᱜ ᱠᱚᱣᱟ ᱪᱮ ᱵᱟᱝ? ᱟᱹᱞᱤᱧ ᱞᱤᱧ ᱠᱚᱨᱟᱣ ᱛᱮᱠᱚ ᱥᱟᱦᱟ ᱧᱚᱜ ᱠᱟᱱᱟ, ᱥᱟᱱᱟᱢ ᱠᱚ ᱥᱟᱦᱟ ᱧᱚᱜ ᱠᱟᱱᱟ, ᱦᱮᱸ ᱪᱮ? ᱟᱹᱰᱤ ᱵᱷᱟᱹᱜᱤ ᱯᱨᱟᱭᱤᱡᱽ᱾ ᱦᱚᱸ ᱜᱟᱛᱮ ᱠᱚ, ᱡᱟᱦᱟᱸ ᱪᱮ ᱱᱟᱦᱟᱜ ᱱᱟᱯᱟᱭ ᱞᱩᱠ ᱨᱮ ᱡᱟᱦᱟᱸ ᱪᱮ ᱫᱚᱥᱟᱨ ᱥᱤᱨᱯᱟᱹ ᱱᱟᱦᱟᱜ ᱠᱚ ᱮᱢ ᱪᱟᱞ ᱟᱹᱠᱤᱱ ᱠᱟᱱᱟ ᱰᱨᱮᱥᱤᱝ ᱴᱮᱵᱩᱞ ᱛᱟᱵᱚ᱾ ᱟᱨ ᱟᱹᱠᱤᱱᱟᱜ ᱥᱤᱨᱤᱭᱟᱞ ᱱᱚᱢᱵᱚᱨ 262, ᱟᱨ ᱟᱹᱰᱤ ᱢᱟᱨᱟᱝ ᱰᱨᱮᱥᱤᱝ ᱴᱮᱵᱩᱞ ᱠᱚ ᱮᱢ ᱪᱟᱞ ᱟᱹᱠᱤᱱ ᱠᱟᱱᱟ᱾ ᱜᱟᱛᱮ ᱠᱚ, ᱚᱱᱠᱟ ᱜᱮ ᱱᱟᱦᱟᱜ ᱵᱤᱴᱤ ᱛᱟᱹᱠᱤᱱ ᱥᱟᱶ ᱵᱚᱱ ᱧᱟᱯᱟᱢ ᱟᱠᱟᱱᱟ, ᱡᱟᱦᱟᱸ ᱪᱮ ᱯᱟᱛᱟ ᱯᱟᱲᱥᱟ ᱨᱮ᱾ ᱟᱨ ᱱᱚᱜᱼᱚᱭ ᱱᱟᱦᱟᱜ ᱥᱟᱢᱟᱝ ᱨᱮ ᱢᱟᱨᱟᱝ ᱦᱟᱴ ᱦᱟᱲᱟ ᱟᱞᱢᱤᱨᱟ ᱫᱚᱲᱚᱢ ᱟᱠᱟᱱᱟ ᱛᱟᱵᱚ᱾ ᱛᱚ ᱪᱮᱫ ᱨᱮᱭᱟᱜ ᱪᱮᱫ ᱥᱤᱨᱤᱭᱟᱞ ᱯᱨᱟᱭᱤᱡᱽ ᱠᱟᱱᱟ ᱛᱟᱵᱚ, ᱪᱮᱫ ᱯᱨᱟᱭᱤᱡᱽ ᱠᱟᱱᱟ ᱛᱟᱵᱚ, ᱠᱩᱞᱤ ᱧᱚᱜ ᱠᱤᱱᱟ᱾ ᱟᱨ ᱢᱟᱹᱭ, ᱡᱚᱦᱟᱨ ᱜᱮ᱾ ᱡᱚᱦᱟᱨ ᱜᱮ᱾ ᱟᱨ ᱪᱮᱫ ᱞᱮᱠᱟ ᱢᱮᱱᱟᱜ ᱵᱤᱱᱟ? ᱟᱹᱰᱤ ᱵᱮᱥ ᱜᱮ᱾ ᱟᱹᱰᱤ ᱵᱮᱥ ᱜᱮ ᱦᱮᱱᱟᱜ ᱵᱤᱱᱟ᱾ ᱟᱪᱪᱷᱟ, ᱟᱨ ᱱᱚᱰᱮ ᱱᱟᱦᱟᱜ ᱡᱟᱦᱟᱸ ᱯᱟᱲᱥᱟ ᱯᱟᱛᱟ ᱵᱤᱱ ᱦᱮᱡ ᱥᱮᱴᱮᱨ ᱞᱮᱱᱟ, ᱱᱚᱰᱮ ᱥᱟᱢᱱᱟ ᱨᱮ ᱟᱹᱵᱤᱱ ᱢᱟᱨᱟᱝ ᱦᱟᱴ ᱦᱟᱲᱟ ᱟᱞᱢᱤᱨᱟ ᱱᱟᱦᱟᱜ ᱫᱚᱲᱚᱢ ᱟᱠᱟᱱᱟ, ᱛᱚ ᱱᱚᱣᱟ ᱫᱚ ᱪᱮᱫ ᱯᱨᱟᱭᱤᱡᱽ ᱵᱤᱱ ᱧᱟᱢ ᱟᱠᱟᱫᱼᱟ? ᱢᱤᱥ ᱯᱟᱛᱟ ᱯᱟᱲᱥᱟ᱾ ᱢᱤᱥ ᱯᱟᱛᱟ ᱢᱟᱹᱭ, ᱟᱹᱰᱤ ᱟᱹᱰᱤ ᱥᱟᱨᱦᱟᱣ ᱜᱟᱛᱮ ᱠᱚ, ᱱᱚᱜᱼᱚ ᱱᱚᱝᱠᱟ ᱢᱤᱥ ᱯᱟᱛᱟ ᱢᱟᱹᱭ᱾ ᱟᱨ ᱟᱪᱪᱷᱟ, ᱟᱹᱵᱤᱱᱟᱜ ᱧᱩᱛᱩᱢ ᱫᱚ? ᱵᱟᱦᱟ ᱢᱩᱨᱢᱩ᱾ ᱵᱟᱦᱟ ᱢᱟᱹᱭ ᱛᱟᱵᱚ, ᱵᱟᱦᱟ ᱢᱩᱨᱢᱩ ᱢᱮᱱᱫᱚ ᱢᱟᱱᱮ ᱵᱟᱦᱟ ᱞᱮᱠᱟ ᱠᱤᱱ ᱪᱚᱨᱚᱠᱟ, ᱧᱮᱞ ᱛᱮᱦᱚᱸ ᱟᱹᱰᱤ ᱪᱚᱨᱚᱠ ᱪᱤᱠᱟᱹᱲ ᱠᱤᱱ ᱧᱮᱞᱚᱜ ᱠᱟᱱᱟ᱾ ᱟᱨ ᱢᱮᱱᱫᱚ ᱱᱚᱰᱮ ᱚᱱᱟ ᱞᱟᱹᱜᱤᱫ ᱜᱮ ᱱᱟᱦᱟᱜ ᱢᱤᱥ ᱯᱟᱛᱟ ᱢᱟᱹᱭ ᱠᱚ ᱵᱟᱪᱷᱚᱱ ᱧᱟᱢ ᱟᱠᱟᱫ ᱠᱤᱱᱟ, ᱢᱮᱱᱫᱚ ᱯᱟᱲᱥᱟ ᱠᱚᱲᱟ ᱞᱟᱹᱜᱤᱫ ᱪᱚᱨᱚᱠ ᱠᱩᱲᱤ ᱛᱟᱵᱚᱱ, ᱴᱷᱤᱠ ᱜᱮᱭᱟ, ᱱᱚᱣᱟ ᱯᱟᱛᱟ ᱴᱟᱺᱰᱤ ᱨᱮᱜᱮ᱾ ᱟᱨ ᱦᱤᱡᱩᱜ ᱥᱮᱨᱢᱟ ᱡᱩᱫᱤ ᱱᱮᱣᱛᱟ ᱛᱟᱦᱮᱱᱟ, ᱱᱚᱣᱟ ᱠᱚᱢᱤᱴᱤ ᱠᱚᱲᱟ ᱯᱟᱦᱴᱟ ᱥᱮᱫ ᱠᱷᱚᱱ ᱵᱤᱱ ᱦᱤᱡᱩᱜᱼᱟ ᱥᱮ ᱵᱟᱝᱟ? ᱦᱤᱡᱩᱜ ᱟᱹᱞᱤᱧ᱾ ᱱᱤᱦᱟᱹᱛ ᱛᱚ? ᱡᱩᱫᱤ ᱵᱤᱱ ᱡᱟᱶᱟᱭᱚᱜᱼᱟ? ᱮᱱᱛᱮ ᱨᱮᱦᱚᱸ ᱞᱤᱧ ᱦᱤᱡᱩᱜᱼᱟ᱾ ᱡᱟᱶᱟᱭ ᱥᱟᱶ ᱵᱤᱱ ᱦᱤᱡᱩᱜᱼᱟ? ᱟᱹᱰᱤ ᱨᱟᱹᱥᱠᱟᱹ ᱠᱟᱛᱷᱟ ᱛᱟᱵᱚ, ᱴᱷᱤᱠ ᱜᱮᱭᱟ᱾ ᱱᱚᱝᱠᱟ ᱜᱮ ᱮᱱᱡᱚᱭ ᱫᱚᱨᱠᱟᱨ᱾ ᱟᱨᱦᱚᱸ ᱜᱟᱛᱮ ᱠᱚ ᱱᱚᱰᱮ ᱱᱟᱦᱟᱜ ᱠᱤᱱ ᱧᱟᱢ ᱟᱠᱟᱫᱼᱟ ᱱᱚᱜᱼᱚᱭ ᱢᱟᱨᱟᱝ ᱦᱟᱴ ᱦᱟᱲᱟ ᱟᱞᱢᱤᱨᱟ᱾ ᱟᱨ ᱱᱚᱣᱟ ᱨᱮ ᱪᱟᱹᱵᱤ ᱫᱚ ᱛᱟᱵᱚ ᱵᱟᱹᱪᱩᱜᱼᱟ, ᱦᱳᱭᱛᱳ ᱵᱷᱤᱛᱤᱨ ᱨᱮ ᱛᱟᱦᱮᱸ ᱫᱟᱲᱮᱭᱟᱜᱼᱟ᱾ ᱟᱨ ᱱᱚᱣᱟ ᱧᱟᱢ ᱠᱟᱛᱮ ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ? ᱟᱹᱰᱤ ᱨᱟᱹᱥᱠᱟᱹ ᱞᱤᱧ ᱵᱩᱡᱷᱟᱹᱣᱟ᱾ ᱪᱮᱫ ᱞᱮᱠᱟ ᱵᱤᱱ ᱤᱫᱤᱭᱟ ᱱᱚᱣᱟ? ᱚᱱᱠᱟ ᱜᱮ ᱜᱟᱹᱰᱤ ᱧᱮᱞ ᱦᱩᱭᱩᱜᱼᱟ ᱥᱮ᱾ ᱜᱟᱹᱰᱤ ᱪᱮ ᱫᱤᱯᱤᱞ ᱟᱛᱮᱫ? ᱫᱤᱯᱤᱞ ᱟᱛᱮᱫ᱾ ᱟᱪᱪᱷᱟ, ᱱᱚᱣᱟ ᱢᱟᱲᱟᱝ ᱨᱮ ᱚᱱᱠᱟ ᱚᱠᱟ ᱠᱚᱨᱮ ᱯᱨᱳᱜᱨᱟᱢ ᱨᱮᱵᱤᱱ ᱧᱟᱢ ᱟᱠᱟᱫ ᱯᱨᱟᱭᱤᱡᱽ? ᱞᱟᱹᱭ ᱧᱚᱜ ᱵᱤᱱ᱾ ᱵᱟᱝ ᱜᱮ, ᱪᱷᱩᱴᱤᱭᱟ ᱢᱩᱴᱤᱭᱟ ᱞᱤᱧ ᱧᱟᱢ ᱟᱠᱟᱫ, ᱯᱟᱨ ᱱᱚᱝᱠᱟ ᱰᱨᱮᱥᱤᱝ ᱴᱮᱵᱩᱞ ᱪᱮ ᱟᱞᱢᱟᱨᱤ ᱚᱱᱟ ᱠᱚᱫᱚ ᱵᱟᱹᱞᱤᱧ ᱧᱟᱢ ᱟᱠᱟᱫ᱾ ᱟᱪᱪᱷᱟ, ᱟᱪᱪᱷᱟ, ᱱᱚᱰᱮ ᱜᱮ ᱱᱟᱦᱟᱜ ᱮᱛᱚᱦᱚᱵ ᱵᱤᱱ ᱧᱟᱢ ᱟᱠᱟᱫ, ᱰᱨᱮᱥᱤᱝ ᱴᱮᱵᱩᱞ ᱫᱚ ᱵᱟᱝᱟ, ᱟᱞᱢᱤᱨᱟ ᱵᱤᱱ ᱧᱟᱢ ᱟᱠᱟᱫ᱾ ᱰᱨᱮᱥᱤᱝ ᱴᱮᱵᱩᱞ ᱠᱚᱫᱚ ᱵᱤᱱ ᱧᱟᱢ ᱟᱠᱟᱫ ᱥᱮ ᱵᱟᱝᱟ? ᱵᱟᱝᱟ᱾ ᱵᱟᱹᱵᱤᱱ ᱧᱟᱢ ᱟᱠᱟᱫ? ᱴᱷᱤᱠ ᱜᱮᱭᱟ, ᱚᱱᱟ ᱨᱮᱦᱚᱸ ᱟᱬᱜᱚᱱ ᱵᱤᱱ, ᱦᱮᱸ ᱪᱮ? ᱟᱨᱦᱚᱸ ᱮᱴᱟᱜ ᱡᱟᱭᱜᱟ ᱠᱚᱨᱮ ᱡᱩᱫᱤ ᱱᱚᱝᱠᱟ ᱜᱮ ᱡᱩᱫᱤ ᱵᱤᱱ ᱪᱷᱩᱴᱟᱹᱜᱼᱟ, ᱚᱞᱚᱜ ᱯᱟᱲᱦᱟᱜ ᱠᱟᱱᱟ ᱵᱤᱱ ᱥᱮ ᱵᱟᱝᱟ? ᱚᱞᱚᱜ ᱯᱟᱲᱦᱟᱜ ᱠᱟᱱᱟ᱾ ᱚᱠᱟᱨᱮ? ᱡᱟᱢᱫᱟ ᱨᱮ᱾ +2, +3 ᱪᱮᱫ ᱵᱤᱱ ᱠᱚᱨᱟᱣᱟ? +2 ᱯᱷᱟᱥᱴ ᱤᱭᱟᱨ᱾ ᱟᱹᱰᱤ ᱟᱹᱰᱤ ᱥᱟᱨᱦᱟᱣ᱾ ᱡᱟᱦᱳ, ᱟᱵᱚᱣᱟᱜ ᱴᱨᱟᱰᱤᱥᱚᱱᱟᱞ ᱠᱟᱞᱪᱟᱨ ᱥᱟᱶ ᱥᱟᱶᱛᱮ ᱮᱱᱮᱡ ᱥᱮᱨᱮᱧ ᱥᱟᱶ ᱥᱟᱶᱛᱮ ᱢᱟᱱᱮ ᱚᱞᱚᱜ ᱯᱟᱲᱦᱟᱣ ᱦᱚᱸ ᱫᱚᱨᱠᱟᱨ ᱜᱮ, ᱴᱷᱤᱠ ᱜᱮᱭᱟ? ᱛᱚ ᱴᱷᱤᱠ ᱜᱮᱭᱟ, ᱚᱞᱚᱜ ᱯᱟᱲᱦᱟᱣ ᱫᱚᱨᱠᱟᱨ ᱠᱟᱱ ᱜᱮᱭᱟ᱾ ᱟᱨ ᱦᱤᱡᱩᱜ ᱠᱟᱱ ᱫᱤᱱ ᱨᱮ ᱟᱨᱦᱚᱸ ᱱᱟᱯᱟᱭ ᱱᱟᱯᱟᱭᱟᱜ ᱢᱟᱱᱮ ᱮᱱᱮᱡ ᱥᱮᱨᱮᱧ ᱦᱚᱸ ᱪᱮᱫᱚᱜ ᱵᱤᱱ, ᱚᱱᱟ ᱥᱟᱶᱛᱮ ᱢᱟᱨᱟᱝ ᱢᱟᱨᱟᱝ ᱟᱜ ᱱᱚᱝᱠᱟ ᱠᱚᱢᱯᱤᱴᱤᱥᱚᱱ ᱨᱮ ᱟᱬᱜᱚ ᱵᱤᱱ, ᱴᱷᱤᱠ ᱜᱮᱭᱟ? ᱛᱚ ᱟᱹᱰᱤ ᱟᱹᱰᱤ ᱥᱟᱨᱦᱟᱣ᱾ ᱟᱨ ᱟᱵᱚ ᱥᱟᱱᱛᱟᱲ ᱥᱚᱢᱟᱡᱽ ᱨᱮᱭᱟᱜ ᱡᱟᱦᱟᱸ ᱪᱮ ᱥᱟᱱᱛᱟᱲ ᱚᱞ ᱪᱤᱠᱤ ᱠᱚᱫᱚ ᱵᱤᱱ ᱵᱟᱲᱟᱭᱟ ᱥᱮ ᱵᱟᱝ? ᱦᱚᱸ, ᱵᱟᱰᱟᱭᱟᱞᱤᱧ᱾ ᱵᱟᱰᱟᱭᱟᱵᱤᱱ? ᱱᱚᱝᱠᱟ ᱟᱥᱲᱟ ᱠᱚᱨᱮ ᱠᱷᱚᱱ ᱪᱮ ᱱᱤᱡᱮ ᱛᱮᱜᱮ? ᱱᱚᱝᱠᱟ ᱱᱤᱡᱮ ᱛᱮᱜᱮ᱾ ᱚᱠᱟ ᱟᱥᱲᱟ ᱠᱷᱚᱱ ᱵᱤᱱ ᱚᱞ ᱟᱠᱟᱫᱟ? ᱟᱹᱞᱤᱧ ᱛᱮᱜᱮ, ᱢᱟᱱᱮ ᱱᱤᱡᱮ ᱛᱮᱜᱮ ᱞᱤᱧ ᱪᱮᱫ ᱟᱠᱟᱫᱟ᱾ ᱟᱪᱪᱷᱟ, ᱟᱹᱰᱤ ᱟᱹᱰᱤ ᱥᱟᱨᱦᱟᱣ᱾ ᱡᱟᱦᱳ, ᱱᱤᱡᱮ ᱛᱮᱜᱮ ᱠᱤᱱ ᱪᱮᱫ ᱟᱠᱟᱱᱟ ᱛᱟᱵᱚ᱾ ᱟᱨ ᱚᱱᱟ ᱥᱟᱶ ᱥᱟᱶᱛᱮ ᱯᱮᱲᱟ ᱵᱮᱵᱷᱟᱨ ᱞᱮᱠᱟᱱᱟᱜ ᱠᱚᱫᱚ ᱵᱤᱱ ᱵᱟᱲᱟᱭᱟ ᱥᱮ ᱵᱟᱝ? ᱦᱚᱸ, ᱠᱟᱹᱡ ᱠᱟᱹᱡ ᱞᱤᱧ ᱵᱟᱲᱟᱭᱟᱞᱤᱧ᱾ ᱢᱟᱨᱟᱝ ᱠᱚ ᱚᱠᱟ ᱞᱮᱠᱟ ᱠᱚ ᱡᱚᱦᱟᱨ ᱟᱠᱚᱣᱟ ᱟᱨ ᱦᱩᱰᱤᱧ ᱠᱚ? ᱱᱚᱝᱠᱟ ᱢᱟᱨᱟᱝ ᱠᱚ ᱫᱚᱠᱚ ᱜᱚᱰ ᱟᱠᱚᱣᱟ ᱠᱚ, ᱦᱩᱰᱤᱧ ᱠᱚᱫᱚ ᱠᱚ ᱱᱚᱝᱠᱟ᱾ ᱟᱹᱰᱤ ᱟᱹᱰᱤ ᱥᱟᱨᱦᱟᱣ, ᱚᱱᱟ ᱦᱚᱸ ᱪᱮᱫᱚᱜ ᱞᱟᱹᱠᱛᱤ ᱠᱟᱱ ᱜᱮᱭᱟ ᱛᱟᱵᱚ, ᱦᱮᱸ ᱪᱮ? ᱟᱨ ᱱᱚᱝᱠᱟ ᱯᱷᱩᱲᱩᱜ ᱯᱟᱹᱴᱤ, ᱯᱟᱛᱲᱟ ᱯᱟᱹᱴᱤ ᱞᱮᱠᱟᱱᱟᱜ ᱠᱚᱫᱚ ᱵᱤᱱ ᱥᱮᱬᱟ ᱟᱠᱟᱫᱼᱟ ᱥᱮ ᱵᱟᱝ? ᱯᱟᱛᱲᱟ ᱯᱟᱹᱴᱤ ᱫᱚᱞᱤᱧ ᱜᱟᱱᱟ, ᱯᱷᱩᱲᱩᱜ ᱯᱟᱹᱴᱤ ᱫᱚ ᱵᱟᱹᱞᱤᱧ ᱵᱟᱹᱵᱤᱱ ᱵᱟᱲᱟᱭᱟ? ᱴᱷᱤᱠ ᱜᱮᱭᱟ, ᱚᱱᱟ ᱦᱚᱸ ᱪᱮᱫᱚᱜ ᱞᱟᱹᱠᱛᱤ ᱠᱟᱱ ᱜᱮᱭᱟ᱾ ᱦᱤᱡᱩᱜ ᱠᱟᱱ ᱫᱤᱱ ᱨᱮ ᱡᱟᱦᱟᱸ ᱨᱮᱵᱤᱱ ᱡᱟᱶᱟᱭᱚᱜᱼᱟ, ᱵᱚᱸᱜᱟ ᱯᱷᱩᱲᱩᱜ, ᱵᱚᱸᱜᱟ ᱯᱟᱛᱲᱟ, ᱱᱚᱣᱟ ᱠᱚᱦᱚᱸ ᱠᱟᱹᱡ ᱵᱮᱱᱟᱣ, ᱢᱟᱱᱮ ᱵᱟᱲᱟᱭ ᱧᱚᱜ ᱫᱚᱨᱠᱟᱨ ᱜᱮᱭᱟ, ᱦᱳᱭ ᱪᱮ ᱵᱟᱝᱟ? ᱟᱨ ᱱᱚᱝᱠᱟ ᱥᱟᱹᱜᱟᱹᱭ ᱠᱚᱵᱤᱱ ᱵᱟᱲᱟᱭᱟ ᱥᱮ ᱵᱟᱝᱟ? ᱥᱟᱹᱜᱟᱹᱭ ᱠᱚ ᱠᱤᱪᱷᱩ ᱠᱩᱠᱞᱤ ᱞᱤᱧ ᱫᱚᱦᱚ ᱧᱚᱜᱟ, ᱢᱤᱫᱴᱟᱝ ᱜᱟᱱ ᱜᱮ ᱞᱟᱹᱭ ᱧᱚᱜ ᱵᱤᱱ ᱠᱟᱹᱡ, ᱦᱮᱸ ᱪᱮ? ᱦᱳᱭ ᱪᱮ? ᱢᱚᱱᱮ ᱠᱚᱨᱟ ᱡᱟᱠ ᱱᱚᱰᱮ ᱟᱢ ᱢᱟᱢᱚ ᱟᱨ ᱟᱢ ᱦᱟᱛᱚᱢ, ᱟᱹᱠᱤᱱᱟᱜ ᱥᱟᱹᱜᱟᱹᱭ ᱪᱮᱫ? ᱥᱟᱸᱜᱟᱛ᱾ ᱦᱮᱸ? ᱥᱟᱸᱜᱟᱛ ᱦᱩᱭᱩᱜᱼᱟ᱾ ᱡᱟᱦᱳ, ᱟᱹᱰᱤ ᱟᱹᱰᱤ ᱥᱟᱨᱦᱟᱣ, ᱥᱟᱸᱜᱟᱛᱮᱭᱟ ᱦᱩᱭᱩᱜᱼᱟ ᱛᱟᱵᱚ, ᱴᱷᱤᱠ ᱜᱮᱭᱟ? ᱛᱚ ᱱᱚᱝᱠᱟ ᱜᱮ ᱵᱟᱲᱟᱭ ᱧᱚᱜ ᱫᱚᱨᱠᱟᱨ ᱠᱟᱱ ᱜᱮᱭᱟ᱾ ᱛᱚ ᱴᱷᱤᱠ ᱜᱮᱭᱟ, ᱟᱹᱰᱤ ᱟᱹᱰᱤ ᱥᱟᱨᱦᱟᱣ, ᱱᱚᱜᱼᱚ ᱱᱚᱝᱠᱟ ᱜᱟᱞᱢᱟᱨᱟᱣ ᱧᱟᱢ ᱠᱟᱛᱮ ᱟᱹᱰᱤ ᱨᱟᱹᱥᱠᱟᱹ ᱠᱩᱥᱤ ᱠᱤᱱ ᱵᱩᱡᱷᱟᱹᱣ ᱠᱮᱜᱼᱟ᱾ ᱛᱚ ᱴᱷᱤᱠ ᱜᱮᱭᱟ, ᱦᱮᱸ ᱪᱮ? ᱢᱟ ᱛᱚᱵᱮ ᱟᱹᱞᱤᱧᱟᱜ ᱪᱮᱱᱮᱞ ᱯᱟᱦᱴᱟ ᱥᱮᱫ ᱠᱷᱚᱱ ᱥᱟᱶᱛᱮ, ᱟᱹᱞᱤᱧ ᱯᱟᱦᱴᱟ ᱥᱮᱫ ᱠᱷᱚᱱ ᱥᱟᱶᱛᱮ ᱠᱚᱢᱮᱰᱤ ᱠᱚᱲᱟ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ᱾ ᱢᱩᱪᱟᱹᱫ ᱨᱮ ᱡᱚᱦᱟᱨ ᱜᱮ᱾ ᱡᱚᱦᱟᱨ ᱜᱮ᱾ ᱛᱚ ᱯᱟᱛᱟ ᱮᱱᱮᱡ ᱫᱚ ᱱᱟᱦᱟᱜ ᱢᱩᱪᱟᱹᱫ ᱜᱚᱫ ᱟᱠᱟᱱᱟ᱾ ᱟᱨ ᱛᱚ ᱴᱷᱤᱠ ᱜᱮᱭᱟ, ᱱᱚᱜᱼᱚ ᱱᱚᱝᱠᱟ ᱡᱮ ᱡᱟᱦᱟᱨ ᱠᱚᱲᱟ ᱠᱩᱲᱤ ᱠᱚ ᱵᱷᱟᱹᱝᱜᱩᱲ ᱨᱮᱱᱟᱜ ᱟᱠᱷᱲᱟ ᱫᱚ ᱱᱟᱦᱟᱜ ᱯᱩᱨᱟᱹ ᱱᱤᱥᱚᱱ ᱜᱚᱫ ᱮᱱᱟ᱾ ᱟᱨ ᱥᱟᱭᱤᱰ ᱛᱮ ᱠᱚᱲᱟ ᱠᱩᱲᱤ ᱠᱚ ᱢᱮᱱᱟᱜ ᱠᱚᱜᱮᱭᱟ, ᱱᱚᱣᱟ ᱠᱚᱨᱮ ᱠᱩᱲᱤ ᱠᱚ ᱱᱟᱦᱟᱜ ᱢᱮᱱᱟᱜ ᱠᱚᱜᱮᱭᱟ ᱛᱟᱵᱚ, ᱴᱷᱤᱠ ᱜᱮᱭᱟ᱾ ᱛᱚ ᱴᱷᱤᱠ ᱜᱮᱭᱟ ᱜᱟᱛᱮ ᱠᱚ, ᱟᱨ ᱡᱟᱦᱟᱸ ᱛᱤᱱᱟᱹᱜ ᱪᱮᱱᱮᱞ ᱨᱮᱵᱚᱱ ᱱᱟᱣᱟ ᱜᱮᱭᱟ, ᱯᱩᱭᱞᱩ ᱫᱷᱟᱣ ᱯᱮ ᱦᱮᱡ ᱥᱮᱴᱮᱨ ᱠᱟᱱᱟ, ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱢᱚᱴᱷᱮ ᱟᱞᱚᱯᱮ ᱦᱤᱲᱤᱧᱟ, ᱥᱟᱶᱛᱮ ᱵᱮᱞ ᱟᱭᱠᱚᱱ ᱯᱨᱮᱥ ᱟᱞᱚᱯᱮ ᱦᱤᱲᱤᱧᱟ᱾ ᱱᱚᱝᱠᱟ ᱜᱮ ᱱᱟᱦᱟᱜ ᱡᱚᱲᱟᱣ ᱨᱮ ᱛᱟᱵᱚ ᱛᱟᱦᱮᱸ ᱠᱚᱜ ᱢᱟ, ᱦᱮᱸ ᱪᱮ? ᱟᱨᱦᱚᱸ ᱦᱤᱡᱩᱜ ᱠᱟᱱ ᱫᱤᱱ ᱨᱮ ᱟᱯᱮ ᱠᱚ ᱥᱟᱶ ᱱᱟᱯᱟᱭ ᱱᱟᱯᱟᱭ ᱵᱞᱚᱜ ᱟᱹᱜᱩ ᱛᱮᱞᱤᱧ ᱦᱤᱡᱩᱜᱼᱟ, ᱟᱯᱮ ᱠᱚ ᱨᱟᱹᱥᱠᱟᱹ ᱦᱚᱪᱚ ᱞᱟᱹᱜᱤᱫ ᱛᱮ, ᱟᱯᱮ ᱠᱚ ᱮᱱᱴᱟᱨᱴᱮᱱᱢᱮᱱᱴ ᱦᱟᱛᱟᱣ ᱦᱚᱪᱚ ᱞᱟᱹᱜᱤᱫ ᱛᱮ ᱟᱨᱦᱚᱸ ᱱᱟᱯᱟᱭ ᱱᱟᱯᱟᱭ ᱵᱞᱚᱜ ᱞᱤᱧ ᱵᱮᱱᱟᱣᱟ᱾ ᱛᱚ ᱴᱷᱤᱠ ᱜᱮᱭᱟ, ᱛᱮᱦᱮᱧ ᱫᱚ ᱤᱱᱠᱟᱹ ᱜᱮ, ᱱᱚᱣᱟ ᱵᱷᱤᱰᱤᱭᱳ ᱡᱟᱹᱥᱛᱤ ᱵᱟᱝ ᱡᱤᱞᱤᱧ ᱠᱟᱛᱮ ᱱᱚᱰᱮ ᱜᱮᱞᱤᱧ ᱢᱩᱪᱟᱹᱫ ᱫᱚᱦᱚᱭᱟ᱾ ᱢᱟ ᱛᱚᱵᱮ ᱥᱟᱱᱟᱢ ᱠᱚ ᱤᱧ ᱯᱟᱦᱴᱟ ᱥᱮᱫ ᱠᱷᱚᱱ ᱞᱟᱥᱟᱲᱦᱮᱫ ᱜᱚᱰ ᱡᱚᱦᱟᱨ, ᱵᱟᱭ ᱵᱟᱭ, ᱜᱩᱰ ᱱᱟᱭᱤᱴ᱾